ᱥᱟᱨᱦᱟᱣ ᱢᱮᱭᱟᱹᱧ ᱯᱨᱚᱵᱷᱩᱧ ᱥᱟᱨᱦᱟᱣ ᱢᱮᱭᱟ, ᱥᱮᱣᱟᱣᱟᱢᱟᱹᱧ ᱯᱨᱚᱵᱷᱩᱧ ᱥᱮᱣᱟᱣᱟᱢᱟ᱾ ᱥᱟᱨᱦᱟᱣ ᱢᱮᱭᱟᱹᱧ ᱯᱨᱚᱵᱷᱩᱧ ᱥᱟᱨᱦᱟᱣ ᱢᱮᱭᱟ, ᱥᱮᱣᱟᱣᱟᱢᱟᱹᱧ ᱯᱨᱚᱵᱷᱩᱧ ᱥᱮᱣᱟᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ, ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱫᱟᱱᱟᱹᱧ ᱢᱮ ᱮ ᱵᱟᱵᱟ, ᱫᱟᱱᱟᱹᱧ ᱢᱮ ᱢᱟ, ᱟᱢᱟᱜ ᱡᱟᱸᱜᱟ ᱵᱩᱴᱟᱹ ᱨᱮᱧ ᱦᱮᱡ ᱟᱠᱟᱱᱟ᱾ ᱫᱟᱱᱟᱹᱧ ᱢᱮ ᱮ ᱵᱟᱵᱟ, ᱫᱟᱱᱟᱹᱧ ᱢᱮ ᱢᱟ, ᱟᱢᱟᱜ ᱡᱟᱸᱜᱟ ᱵᱩᱴᱟᱹ ᱨᱮᱧ ᱦᱮᱡ ᱟᱠᱟᱱᱟ᱾ ᱠᱟᱥᱛᱟᱣ ᱢᱚᱱ ᱥᱟᱞᱟᱜ ᱛᱮᱧ ᱥᱮᱴᱮᱨ ᱟᱠᱟᱱ, ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ᱾ ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱫᱟᱭᱟᱣᱟᱹᱧ ᱢᱮ ᱯᱨᱚᱵᱷᱩ, ᱫᱟᱭᱟᱣᱟᱹᱧ ᱢᱮ, ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱫᱟᱭᱟᱣᱟᱹᱧ ᱢᱮ ᱯᱨᱚᱵᱷᱩ, ᱫᱟᱭᱟᱣᱟᱹᱧ ᱢᱮ, ᱟᱢᱟᱜ ᱫᱟᱭᱟ ᱫᱩᱞᱟᱹᱲᱤᱧ ᱠᱷᱚᱡᱚᱜ ᱠᱟᱱᱟ᱾ ᱠᱟᱹᱭᱨᱤ ᱱᱟᱝ ᱞᱚᱥᱚᱫ ᱨᱮᱧ ᱴᱷᱟᱹᱞᱤᱣᱟᱠᱟᱱ, ᱟᱢᱟᱜ ᱢᱟᱭᱟᱢ ᱛᱮ ᱥᱟᱯᱷᱟ ᱥᱟᱱᱟᱭᱤᱫᱤᱧᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱮ ᱤᱥᱚᱨ ᱵᱟᱵᱟ, ᱤᱧ ᱥᱟᱨᱦᱟᱣ ᱢᱮᱭᱟ, ᱤᱧᱟᱜ ᱥᱟᱱᱟᱢᱟᱜ ᱟᱢᱤᱧ ᱡᱤᱢᱟᱹᱣᱟᱢᱟ᱾ ᱟᱢᱟᱜ ᱢᱚᱱᱮ ᱡᱚᱝᱟᱜ ᱤᱧ ᱯᱩᱨᱟᱹᱣ ᱛᱟᱢᱟ᱾ ᱚᱱᱠᱟᱱ ᱡᱤᱭᱚᱱ ᱮ ᱯᱨᱚᱵᱷᱩ ᱫᱟᱱᱟᱹᱧ ᱢᱮ ᱢᱟ᱾ ᱥᱟᱨᱦᱟᱣ ᱢᱮᱭᱟᱹᱧ ᱯᱨᱚᱵᱷᱩ, ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱥᱟᱨᱦᱟᱣ ᱢᱮᱭᱟᱹᱧ ᱯᱨᱚᱵᱷᱩ, ᱥᱟᱨᱦᱟᱣ ᱢᱮᱭᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱥᱮᱣᱟᱣᱟᱢᱟᱹᱧ ᱯᱨᱚᱵᱷᱩ, ᱥᱮᱣᱟᱣᱟᱢᱟ᱾ ᱟᱯᱮ ᱡᱚᱛᱚ ᱠᱚ ᱡᱤᱥᱩ ᱢᱟᱨᱟᱝ᱾ ᱤᱧ ᱫᱚ ᱯᱟᱥᱴᱚᱨ ᱡᱚᱱ ᱢᱩᱨᱢᱩ, ᱫᱩᱢᱠᱟ, ᱡᱷᱟᱨᱠᱷᱚᱸᱰ ᱠᱷᱚᱡ ᱛᱮᱦᱮᱧ ᱚᱠᱟᱴᱟᱜ ᱥᱟᱱᱛᱷᱟᱞᱤ ᱚᱱᱞᱟᱭᱤᱱ ᱵᱟᱭᱵᱮᱞ ᱥᱴᱟᱰᱤ ᱨᱮ ᱤᱥᱚᱨᱟᱜ ᱠᱟᱛᱷᱟ ᱠᱷᱚᱡ ᱤᱧ ᱞᱟᱹᱭ ᱛᱟᱵᱚᱱᱟ᱾ ᱟᱯᱮ ᱡᱚᱛᱚ ᱦᱚᱲᱤᱧ ᱟᱛᱟᱝ ᱫᱟᱨᱟᱢᱮᱫ ᱯᱮᱭᱟᱹᱧ᱾ ᱟᱯᱮ ᱥᱟᱱᱟᱢ ᱛᱤᱱᱟᱹᱜ ᱯᱮ ᱡᱚᱲᱟᱣ ᱟᱠᱟᱱ, ᱱᱮᱯᱟᱞ ᱠᱷᱚᱡ ᱥᱮ ᱵᱟᱝᱞᱟᱫᱮᱥ ᱠᱷᱚᱡ ᱥᱮ ᱱᱚᱣᱟ ᱵᱷᱟᱨᱚᱛ ᱫᱤᱥᱚᱢ ᱠᱷᱚᱡ, ᱫᱮᱞᱟ ᱢᱟᱲᱟᱝ ᱨᱮᱵᱚᱱ ᱠᱚᱭ ᱡᱚᱝᱟ ᱟᱨ ᱤᱥᱚᱨᱟᱜ ᱠᱟᱛᱷᱟ ᱥᱮᱫ ᱵᱚᱱ ᱪᱟᱞᱟᱜᱼᱟ᱾ ᱫᱟᱭᱟ ᱟᱨ ᱢᱟᱭᱟ ᱛᱮ ᱯᱮᱨᱮᱡ ᱪᱚᱴ ᱥᱮᱨᱢᱟ ᱨᱮ ᱢᱮᱱᱟᱢ ᱡᱤᱣᱮᱫ ᱤᱥᱚᱨ ᱵᱟᱵᱟ, ᱜᱩᱱᱢᱟᱱ ᱡᱚᱦᱟᱨ ᱥᱟᱨᱦᱟᱣ ᱞᱮ ᱮᱢᱟᱢ ᱠᱟᱱᱟ᱾ ᱮᱱᱛᱮ ᱛᱮᱦᱮᱧᱟᱜ ᱫᱤᱱ ᱦᱚᱸ ᱟᱞᱮᱭᱟᱜ ᱡᱤᱵᱚᱱ ᱨᱮ ᱟᱢ ᱜᱮᱢ ᱩᱫᱩᱜ ᱠᱟᱜ ᱞᱮᱭᱟᱢ᱾ ᱟᱨ ᱯᱨᱚᱵᱷᱩ, ᱢᱤᱫᱴᱮᱡ ᱱᱟᱭ ᱱᱟᱯᱟᱭ ᱛᱮ ᱯᱨᱚᱵᱷᱩ ᱛᱮᱦᱮᱧᱟᱜ ᱱᱚᱣᱟ ᱢᱚᱡᱽ ᱚᱠᱛᱮ ᱞᱮ ᱧᱮᱞ ᱫᱟᱲᱮᱭᱟᱜ ᱠᱟᱱᱟ᱾ ᱟᱨ ᱯᱨᱚᱵᱷᱩ, ᱟᱢᱟᱜ ᱡᱤᱣᱮᱫ ᱠᱟᱛᱷᱟ ᱠᱚ ᱦᱚᱛᱮ ᱛᱮ ᱩᱥᱠᱩᱨᱚᱜ ᱞᱮ ᱢᱮᱱᱫᱟ᱾ ᱟᱨ ᱚᱱᱟ ᱤᱭᱟᱹᱛᱮ ᱯᱨᱚᱵᱷᱩ, ᱱᱚᱣᱟ ᱵᱟᱭᱵᱮᱞ ᱥᱴᱟᱰᱤ ᱢᱟᱫᱽᱫᱷᱚᱢ ᱛᱮ ᱡᱮᱢᱚᱱ ᱟᱢᱟᱜ ᱥᱟᱱᱟ ᱠᱚᱞᱮ ᱵᱩᱡᱷᱟᱹᱣ, ᱟᱨ ᱯᱨᱚᱵᱷᱩ, ᱪᱮᱫ ᱞᱮᱠᱟ ᱪᱟᱞᱟᱣᱮᱱ ᱫᱤᱱ ᱠᱚᱨᱮ ᱟᱞᱮᱢ ᱟᱹᱭᱩᱨ ᱠᱮᱫ ᱞᱮᱭᱟᱢ, ᱚᱱᱠᱟ ᱜᱮ ᱛᱤᱦᱤᱧ ᱦᱚᱸ ᱯᱨᱚᱵᱷᱩ, ᱟᱢᱟᱜ ᱥᱮᱨᱢᱟ ᱨᱮᱭᱟᱜ ᱠᱟᱛᱷᱟ ᱦᱚᱛᱮ ᱛᱮ, ᱡᱤᱣᱮᱫ ᱠᱟᱛᱷᱟ ᱦᱚᱛᱮ ᱛᱮ, ᱯᱨᱚᱵᱷᱩ, ᱟᱞᱮ ᱡᱚᱛᱚ ᱦᱚᱲᱟᱜ ᱢᱚᱱᱮ ᱚᱱᱛᱚᱨ ᱠᱚᱢ ᱡᱚᱴᱮᱫ ᱛᱟᱞᱮᱭᱟ ᱟᱨᱮᱢ ᱜᱚᱲᱚ ᱞᱮᱭᱟ᱾ ᱯᱨᱚᱵᱷᱩ, ᱱᱤᱭᱟᱹ ᱦᱩᱰᱤᱧ ᱱᱮᱦᱚᱨ ᱠᱚᱭ ᱡᱚᱝ ᱥᱮᱞᱮᱫ ᱟᱞᱮ ᱡᱚᱛᱚ ᱦᱚᱲ ᱟᱢᱟᱜ ᱛᱤᱨᱮᱞᱮ ᱡᱤᱢᱟᱹᱜ ᱠᱟᱱᱟ᱾ ᱠᱚᱭᱮᱜ ᱠᱟᱱᱟᱞᱮ ᱵᱟᱵᱟᱧᱪᱟᱣᱤᱡ ᱡᱤᱥᱩ ᱧᱩᱛᱩᱢ ᱛᱮ᱾ ᱟᱢᱮᱱ᱾ ᱤᱥᱚᱨᱟᱜ ᱥᱟᱨᱦᱟᱣ ᱦᱩᱭᱩᱜ ᱢᱟ ᱛᱮᱦᱮᱧᱟᱜ ᱢᱚᱡᱽ ᱚᱠᱛᱮ ᱞᱟᱹᱜᱤᱫ᱾ ᱟᱨ ᱢᱤᱫᱴᱮᱡ ᱢᱚᱡᱽ ᱚᱠᱛᱮ ᱫᱚ ᱱᱚᱣᱟ ᱤᱭᱟᱹᱛᱮᱧ ᱢᱮᱱᱫᱟ, ᱮᱱᱛᱮ ᱤᱥᱚᱨᱟᱜ ᱠᱟᱛᱷᱟ ᱟᱸᱡᱚᱢ ᱞᱟᱹᱜᱤᱫ ᱛᱮ ᱟᱹᱰᱤ ᱠᱚᱢ ᱥᱚᱢᱚᱭ ᱟᱵᱚ ᱴᱷᱮᱡ ᱛᱟᱦᱮᱱ ᱠᱟᱱᱟ᱾ ᱟᱨ ᱛᱮᱦᱮᱧ ᱚᱠᱟ ᱠᱚ ᱠᱟᱛᱷᱟ ᱟᱵᱚ ᱵᱚᱱ ᱪᱮᱫᱟ, ᱚᱱᱟ ᱦᱚᱸ ᱢᱤᱫᱴᱮᱡ ᱫᱟᱢᱟᱱᱟ ᱦᱩᱭᱩᱜᱼᱟ, ᱪᱮᱫᱟᱜ ᱡᱮ ᱥᱮᱨᱢᱟ ᱨᱟᱡᱽ ᱨᱮ ᱱᱤᱭᱟᱹ ᱠᱚ ᱠᱟᱛᱷᱟ ᱜᱮ ᱚᱠᱟᱴᱟᱜ ᱵᱚᱱ ᱫᱤᱥᱟᱹᱭᱟ, ᱚᱠᱟᱴᱟᱜ ᱠᱟᱛᱷᱟ ᱟᱸᱡᱚᱢ ᱠᱟᱛᱮ ᱤᱥᱚᱨᱟᱜ ᱥᱟᱱᱟ ᱨᱮᱵᱚᱱ ᱞᱟᱦᱟᱜᱼᱟ, ᱵᱚᱱ ᱯᱟᱸᱡᱟᱭᱟ ᱤᱥᱚᱨ, ᱚᱱᱟᱜᱮ ᱵᱷᱚᱨ ᱟᱱᱟᱜ ᱦᱩᱭᱩᱜ ᱛᱟᱵᱚᱱᱟ᱾ ᱚᱱᱟ ᱫᱚ ᱢᱤᱫᱴᱮᱡ ᱵᱟᱪᱚᱛ ᱞᱮᱠᱟ, ᱢᱤᱫᱴᱮᱡ ᱥᱮᱵᱷᱤᱝᱥ ᱦᱩᱭᱩᱜ ᱠᱟᱱ ᱛᱟᱵᱚᱱᱟ᱾ ᱟᱫᱚ ᱛᱮᱦᱮᱧᱟᱜ ᱠᱟᱛᱷᱟ ᱤᱧ ᱵᱟᱪᱷᱟᱣ ᱠᱟᱫᱟ, ᱚᱠᱟᱴᱟᱜ ᱫᱚ ᱧᱟᱢᱚᱜᱚᱜ ᱠᱟᱱᱟ ᱢᱟᱛᱷᱟᱭ ᱚᱞ ᱠᱟᱫ ᱵᱷᱟᱜᱮ ᱥᱚᱢᱵᱟᱫ, ᱚᱱᱟ ᱨᱮᱭᱟᱜ 5 ᱦᱟᱹᱴᱤᱧ ᱟᱨ ᱚᱱᱟ ᱨᱮᱭᱟᱜ 7 ᱠᱟᱹᱞᱤ᱾ ᱢᱟᱛᱷᱟᱭ ᱚᱞ ᱠᱟᱫ ᱵᱷᱟᱹᱜᱤ ᱥᱚᱢᱵᱟᱫ, ᱚᱱᱟ ᱨᱮᱭᱟᱜ 5 ᱦᱟᱹᱴᱤᱧ ᱟᱨ ᱚᱱᱟ ᱨᱮᱭᱟᱜ 7 ᱠᱟᱹᱞᱤ᱾ ᱱᱚᱰᱮ ᱱᱚᱝᱠᱟ ᱚᱞ ᱟᱠᱟᱱᱟ, ᱢᱟᱭᱟᱜ ᱠᱚᱜᱮ ᱠᱚ ᱵᱷᱟᱹᱜᱟᱱᱟ, ᱮᱱᱛᱮ ᱩᱱᱠᱩ ᱫᱚ ᱢᱟᱭᱟᱜ ᱠᱚ ᱧᱟᱢᱟ᱾ ᱟᱨ ᱢᱤᱫ ᱫᱚᱢ ᱤᱧ ᱯᱟᱲᱦᱟᱣ ᱟᱸᱡᱚᱢ ᱵᱚᱱ ᱠᱟᱹᱱᱟᱹᱧ᱾ ᱢᱟᱭᱟᱜ ᱠᱚᱜᱮ ᱠᱚ ᱵᱷᱟᱹᱜᱟᱱᱟ, ᱮᱱᱛᱮ ᱩᱱᱠᱩ ᱫᱚ ᱢᱟᱭᱟᱜ ᱠᱚ ᱧᱟᱢᱟ᱾ ᱱᱚᱣᱟ ᱠᱟᱛᱷᱟ ᱚᱠᱟᱴᱟᱜ ᱯᱨᱚᱵᱷᱩ ᱡᱤᱥᱩ ᱢᱟᱹᱥᱤᱭᱮ ᱨᱚᱲ ᱠᱮᱫ, ᱱᱚᱣᱟ ᱫᱚ ᱵᱩᱨᱩ ᱨᱮ ᱯᱨᱚᱵᱷᱩ ᱡᱤᱥᱩ ᱢᱟᱹᱥᱤᱭᱮ ᱨᱚᱲ ᱠᱮᱫᱟ᱾ ᱟᱨ ᱠᱚ ᱢᱮᱱᱟ, ᱱᱚᱣᱟ ᱫᱚ ᱢᱤᱫᱴᱮᱡ ᱯᱟᱦᱟᱲᱤ ᱩᱯᱫᱮᱥ ᱠᱟᱱᱟ, ᱢᱤᱫᱴᱮᱡ ᱵᱩᱨᱩ ᱨᱮᱭᱟᱜ ᱥᱟᱸᱫᱮᱥ ᱠᱟᱱᱟ᱾ ᱟᱨ ᱯᱨᱚᱵᱷᱩ ᱡᱤᱥᱩ ᱢᱟᱹᱥᱤ ᱫᱚ ᱡᱟᱦᱟᱸᱭ ᱩᱱᱤ ᱠᱚ ᱯᱟᱸᱡᱟᱭᱮᱫᱮ ᱛᱟᱦᱮᱱ, ᱩᱱᱠᱩ ᱴᱷᱮᱡ ᱡᱟᱣᱜᱮ ᱠᱩᱨᱩᱢᱩᱴᱩᱭᱮᱫ ᱠᱟᱱ ᱛᱟᱦᱮᱱᱟ ᱡᱮ ᱱᱚᱣᱟ ᱫᱷᱟᱹᱨᱛᱤ ᱨᱮ ᱛᱟᱦᱮᱱ ᱚᱠᱛᱮ ᱨᱮ ᱩᱱᱠᱩ ᱡᱮᱢᱚᱱ ᱱᱚᱣᱟ ᱠᱚ ᱪᱮᱫ ᱡᱚᱝ, ᱱᱚᱣᱟ ᱠᱚ ᱵᱩᱡᱷᱟᱹᱣ ᱫᱟᱲᱮᱭᱟᱜ ᱡᱮ ᱥᱮᱨᱢᱟ ᱨᱟᱡᱽ ᱨᱮᱱᱟᱜ ᱟᱹᱨᱤᱪᱟᱹᱞᱤ, ᱥᱮᱨᱢᱟ ᱨᱟᱡᱽ ᱨᱮᱱᱟᱜ ᱥᱤᱫᱽᱫᱷᱟᱱᱛ ᱫᱚ ᱪᱮᱫ ᱠᱟᱱᱟ ᱢᱮᱱᱛᱮ᱾ ᱟᱨ ᱚᱱᱟ ᱤᱭᱟᱹᱛᱮ ᱟᱹᱰᱤ ᱟᱭᱢᱟ ᱫᱷᱟᱣ ᱯᱨᱚᱵᱷᱩ ᱡᱤᱥᱩ ᱢᱟᱹᱥᱤ ᱫᱚ ᱥᱮᱨᱢᱟ ᱨᱟᱡᱽ ᱨᱮᱱᱟᱜ ᱥᱤᱠᱷᱱᱟᱹᱛ, ᱥᱮᱨᱢᱟ ᱨᱟᱡᱽ ᱨᱮᱱᱟᱜ ᱥᱤᱫᱽᱫᱷᱟᱱᱛ, ᱰᱚᱠᱴᱨᱤᱱ ᱡᱟᱣᱜᱮ ᱪᱮᱫ ᱟᱠᱚ ᱢᱮᱱᱮᱫ ᱠᱟᱱ ᱛᱟᱦᱮᱱᱟ ᱟᱨ ᱚᱱᱟᱜᱮ ᱨᱚᱲᱮᱫ ᱛᱟᱦᱮᱱᱟ᱾ ᱱᱚᱰᱮ ᱟᱹᱰᱤ ᱩᱛᱟᱹᱨ ᱦᱚᱲ ᱠᱚ ᱢᱮᱱᱟ, ᱱᱚᱣᱟ ᱫᱚ ᱢᱤᱫᱴᱮᱡ ᱢᱚᱡᱽ ᱵᱮᱣᱦᱟᱨ ᱨᱮᱭᱟᱜ ᱦᱚᱸ ᱢᱤᱫᱴᱮᱡ ᱥᱟᱸᱫᱮᱥ ᱠᱟᱱᱟ, ᱡᱮ ᱥᱚᱢᱟᱡᱽ ᱨᱮᱢ ᱛᱟᱦᱮᱱ ᱠᱷᱟᱡ ᱪᱮᱫ ᱞᱮᱠᱟᱱᱟᱜ ᱢᱚᱡᱽ ᱵᱮᱣᱦᱟᱨ ᱢᱟᱱᱣᱟ ᱠᱚᱣᱟᱜ ᱦᱩᱭᱩᱜ ᱡᱟᱹᱨᱩᱲ ᱠᱟᱱᱟ᱾ ᱟᱨ ᱵᱤᱥᱮᱥ ᱠᱟᱭᱛᱮ ᱡᱟᱦᱟᱸᱭ ᱤᱥᱥᱚᱨ ᱠᱚ ᱵᱟᱰᱟᱭ ᱠᱮᱫᱮ, ᱚᱱᱟ ᱨᱮᱭᱟᱜ ᱠᱚ ᱫᱟᱹᱵᱤᱭᱮᱫ ᱠᱟᱱ ᱩᱱᱠᱩᱣᱟᱜ᱾ ᱯᱨᱚᱵᱷᱩ ᱡᱤᱥᱩ ᱢᱟᱹᱥᱤ ᱫᱚ ᱞᱟᱜᱽᱵᱷᱟᱜᱽ ᱤᱨᱟᱹᱞ ᱜᱚᱴᱮᱡ ᱚᱱᱠᱟᱱᱟᱜ ᱵᱷᱟᱹᱜᱟᱱ, ᱢᱤᱫᱴᱮᱡ ᱵᱷᱟᱹᱜᱟᱱᱟᱜ ᱚᱱᱠᱟᱱᱟᱜ ᱥᱟᱸᱫᱮᱥ, ᱚᱱᱠᱟᱱᱟᱜ ᱠᱟᱛᱷᱟᱭ ᱨᱚᱲ ᱞᱮᱫᱟ᱾ ᱟᱨ ᱚᱱᱟ ᱠᱚ ᱠᱟᱛᱷᱟ ᱢᱩᱫᱽᱨᱮ ᱱᱚᱣᱟ ᱫᱚ ᱢᱚᱬᱮ ᱜᱚᱴᱮᱡ ᱠᱟᱛᱷᱟ ᱠᱟᱱᱟ᱾ ᱱᱚᱢᱵᱚᱨ ᱨᱮᱫᱚ, ᱢᱚᱬᱮᱭᱟᱜ ᱱᱚᱢᱵᱚᱨ ᱨᱮ ᱱᱚᱣᱟ ᱫᱚ ᱦᱤᱡᱩᱜᱚᱜ ᱠᱟᱱᱟ᱾ ᱟᱨ ᱠᱷᱟᱥ ᱠᱟᱭᱛᱮ ᱢᱟᱹᱥᱤᱦᱤ ᱡᱤᱭᱚᱱ ᱨᱮ ᱪᱮᱫ ᱞᱮᱠᱟᱱᱟᱜ ᱢᱤᱫᱴᱮᱡ ᱨᱳᱞ ᱢᱚᱰᱮᱞ, ᱢᱮᱛᱟᱜ ᱢᱮ ᱢᱤᱫᱴᱮᱡ ᱟᱫᱚᱨᱥ, ᱜᱩᱬ ᱥᱚᱫᱚᱨ ᱫᱟᱲᱮᱭᱟᱜ ᱞᱟᱹᱜᱤᱫ ᱛᱮ ᱢᱟᱹᱥᱤᱦᱤ ᱠᱚᱣᱟᱜ ᱡᱤᱵᱚᱱ ᱨᱮ ᱪᱮᱫ ᱛᱟᱦᱮᱱ ᱡᱟᱹᱨᱩᱲ ᱠᱟᱱᱟ, ᱚᱱᱟ ᱵᱟᱵᱚᱛ ᱨᱮ ᱜᱟᱞᱢᱟᱨᱟᱣ ᱵᱚᱱ ᱠᱟᱱᱟ᱾ ᱱᱚᱣᱟ ᱠᱟᱛᱷᱟ ᱨᱮᱭᱟᱜ ᱟᱹᱰᱤ ᱠᱷᱟᱹᱱᱫᱽᱨᱤᱝ ᱢᱚᱱᱮ ᱢᱮᱱᱟᱜᱼᱟ, ᱚᱠᱟᱴᱟᱜ ᱫᱚ ᱯᱨᱚᱵᱷᱩ ᱡᱤᱥᱩ ᱢᱟᱹᱥᱤ ᱵᱟᱭᱵᱮᱞ ᱨᱮ ᱟᱹᱰᱤ ᱟᱭᱢᱟ ᱩᱛᱟᱹᱨ ᱩᱫᱟᱦᱚᱨᱚᱱ ᱠᱚᱨᱮ ᱞᱟᱹᱭ ᱥᱚᱫᱚᱨ ᱠᱟᱫᱟᱭ᱾ ᱯᱨᱚᱵᱷᱩ ᱡᱤᱥᱩ ᱢᱟᱹᱥᱤᱭᱟᱜ ᱱᱚᱣᱟ ᱵᱩᱨᱩ ᱪᱚᱴ ᱠᱷᱚᱡ ᱚᱠᱟᱴᱟᱜ ᱥᱟᱸᱫᱮᱥ ᱮ ᱮᱢ ᱠᱮᱫ, ᱚᱱᱟᱨᱮ ᱥᱤᱨᱢᱟ ᱨᱟᱡᱽ ᱨᱮᱭᱟᱜ ᱫᱟᱢ ᱫᱚ ᱪᱮᱫ ᱠᱟᱱᱟ, ᱥᱤᱨᱢᱟ ᱨᱟᱡᱽ ᱨᱮᱭᱟᱜ ᱚᱱᱟ ᱨᱟᱡᱽ ᱫᱚ ᱛᱤᱱᱟᱹᱜ ᱫᱟᱢ ᱟᱱᱟᱜ ᱠᱟᱱᱟ, ᱚᱱᱟ ᱛᱤᱨᱮ ᱪᱮᱫ ᱟᱠᱚ ᱛᱟᱦᱮᱱᱟᱭ᱾ ᱩᱱ ᱚᱠᱛᱮ ᱨᱮ ᱯᱨᱚᱵᱷᱩ ᱡᱤᱥᱩ ᱢᱟᱹᱥᱤ ᱫᱚ ᱱᱚᱣᱟ ᱫᱷᱟᱹᱨᱛᱤ ᱨᱮᱭᱟᱜ ᱚᱠᱟᱴᱟᱜ ᱫᱟᱢ ᱠᱟᱱ, ᱫᱷᱟᱹᱨᱛᱤ ᱨᱮᱭᱟᱜ ᱡᱤᱵᱚᱱ ᱨᱮᱱᱟᱜ ᱚᱠᱟᱴᱟᱜ ᱫᱟᱢ ᱠᱟᱱ, ᱚᱱᱟ ᱠᱷᱚᱱ ᱫᱚ ᱥᱚᱨᱚᱥ ᱜᱮᱭᱟ ᱥᱤᱨᱢᱟ ᱨᱟᱡᱽ ᱨᱮᱱᱟᱜ ᱥᱤᱠᱷᱱᱟᱹᱛ᱾ ᱟᱨ ᱚᱱᱟ ᱤᱭᱟᱹᱛᱮ ᱯᱨᱚᱵᱷᱩ ᱡᱤᱥᱩ ᱢᱟᱹᱥᱤ ᱫᱚ ᱢᱮᱱᱮᱫ ᱠᱟᱱᱟᱭ, ᱱᱚᱣᱟ ᱠᱚᱫᱚ, ᱵᱷᱟᱹᱜᱟᱱ ᱥᱟᱸᱫᱮᱥ ᱠᱟᱱᱟ, ᱵᱷᱟᱹᱜᱟᱱ ᱠᱟᱛᱷᱟ ᱠᱟᱱᱟ, ᱚᱠᱟᱴᱟᱜ ᱫᱚ ᱟᱸᱡᱚᱢ ᱡᱟᱹᱨᱩᱲ ᱠᱟᱱ ᱛᱟᱵᱚᱱᱟ᱾ ᱡᱟᱦᱟᱸᱭ ᱡᱩᱫᱤ ᱱᱚᱣᱟ ᱠᱚ ᱠᱟᱛᱷᱟ ᱟᱯᱱᱟᱨᱟᱜ ᱡᱤᱭᱚᱱ ᱨᱮᱠᱚ ᱞᱟᱹᱜᱩ ᱞᱮᱠᱷᱟᱡ, ᱛᱚᱵᱮ ᱫᱚ ᱩᱱᱠᱩ ᱫᱚ ᱤᱥᱥᱚᱨ ᱨᱮᱱ ᱦᱚᱲ ᱠᱚ ᱞᱮᱠᱷᱟᱜᱼᱟ᱾ ᱚᱱᱟ ᱤᱭᱟᱹᱛᱮ ᱯᱨᱚᱵᱷᱩ ᱡᱤᱥᱩ ᱢᱟᱹᱥᱤ ᱫᱚ ᱡᱟᱣᱜᱮ ᱠᱩᱨᱩᱢᱩᱴᱩ ᱠᱮᱫᱟᱭ ᱟᱨ ᱱᱚᱣᱟ ᱠᱚ ᱠᱟᱛᱷᱟᱭ ᱢᱮᱱ ᱠᱮᱫᱟ᱾ ᱡᱟᱹᱨᱩᱲ ᱱᱚᱣᱟ ᱠᱟᱛᱷᱟ ᱫᱚ ᱢᱤᱫᱴᱮᱡ, ᱯᱨᱚᱵᱷᱩ ᱡᱤᱥᱩ ᱢᱟᱹᱥᱤᱭᱮ ᱢᱮᱱᱮᱫ ᱠᱟᱱᱟ ᱢᱟᱭᱟᱜ ᱵᱟᱵᱚᱛ ᱨᱮ᱾ ᱟᱨ ᱡᱩᱫᱤ ᱱᱚᱝᱠᱟ ᱵᱚᱱ ᱢᱮᱱ ᱞᱮᱠᱷᱟᱡ ᱛᱚ ᱵᱷᱩᱞ ᱫᱚ ᱵᱟᱝ ᱦᱩᱭᱩᱜᱼᱟ᱾ ᱡᱟᱦᱟᱸᱭ ᱦᱚᱲ ᱜᱮ ᱚᱠᱚᱭ ᱫᱚ ᱥᱤᱨᱢᱟ ᱨᱟᱡᱽ ᱨᱮ ᱛᱟᱦᱮᱱᱮ ᱢᱮᱱ ᱡᱚᱝ ᱠᱟᱱᱟᱭ, ᱡᱟᱦᱟᱸᱭ ᱜᱮ ᱥᱤᱨᱢᱟ ᱨᱟᱡᱽ ᱨᱮ ᱵᱚᱞᱚᱜ ᱞᱟᱹᱜᱤᱫ ᱛᱮ ᱡᱩᱫᱤ ᱡᱟᱦᱟᱱᱟᱜ ᱚᱱᱠᱟᱱᱟᱜ condition, ᱚᱱᱠᱟᱱᱟᱜ ᱢᱮᱛᱟᱜ ᱢᱮ, ᱪᱮᱫ ᱞᱮᱠᱟᱱᱟᱜ ᱜᱩᱱ ᱦᱩᱭᱩᱜ ᱡᱟᱹᱨᱩᱲ ᱠᱟᱱᱟ, ᱥᱟᱨᱛ, ᱪᱮᱫ ᱞᱮᱠᱟᱱᱟᱜ ᱜᱩᱱ ᱦᱩᱭᱩᱜ ᱡᱟᱹᱨᱩᱲ ᱠᱟᱱᱟ, ᱚᱠᱚᱭ ᱫᱚ ᱥᱤᱨᱢᱟ ᱨᱟᱡᱽ ᱨᱮ ᱵᱚᱞᱚ ᱫᱟᱲᱮᱭᱟᱜᱼᱟ, ᱛᱚᱵᱮ ᱫᱚ ᱢᱤᱫᱴᱮᱡ ᱪᱮᱫ ᱞᱮᱠᱟ ᱵᱚᱱ ᱢᱮᱱᱟ ᱡᱮ ᱵᱷᱟᱨᱚᱛ ᱫᱤᱥᱚᱢ ᱨᱮ ᱛᱟᱦᱮᱱ ᱞᱟᱹᱜᱤᱫ ᱛᱮ ᱢᱤᱫ ᱵᱟᱨ ᱵᱷᱟᱨᱚᱛ ᱫᱤᱥᱚᱢ ᱨᱮᱭᱟᱜ ᱡᱩᱫᱤ ᱱᱟᱜᱚᱨᱤᱠᱛᱟ, ᱥᱤᱴᱤᱡᱮᱱᱥᱤᱯ ᱡᱩᱫᱤ ᱢᱮᱱᱟᱜ ᱛᱟᱵᱚᱱ ᱠᱷᱟᱡ, ᱚᱱᱟ ᱨᱮᱭᱟᱜ ᱢᱤᱫ ᱵᱟᱨ ᱟᱹᱰᱤ ᱡᱟᱹᱨᱩᱲ ᱡᱤᱱᱤᱥ ᱢᱮᱱᱟᱜᱼᱟ᱾ ᱟᱵᱚ ᱴᱷᱮᱡ ᱟᱫᱷᱟᱨ ᱠᱟᱨᱰ ᱦᱩᱭᱩᱜ ᱡᱟᱹᱨᱩᱲ ᱠᱟᱱᱟ, ᱵᱷᱳᱴᱟᱨ ᱠᱟᱨᱰ ᱦᱩᱭᱩᱜ ᱡᱟᱹᱨᱩᱲ ᱠᱟᱱᱟ, ᱢᱤᱫᱴᱮᱡ ᱨᱮᱥᱤᱰᱮᱱᱥᱤᱭᱟᱞ ᱚᱠᱟᱴᱟᱜ, ᱚᱱᱟ ᱦᱮᱱᱟᱜᱼᱟ, ᱡᱮ ᱚᱱᱟ ᱦᱩᱭᱩᱜ ᱡᱟᱹᱨᱩᱲ ᱠᱟᱱᱟ, ᱛᱚᱵᱮ ᱮᱱᱮᱡ ᱜᱮ ᱟᱢ ᱫᱚᱢ ᱢᱮᱱ ᱫᱟᱲᱮᱭᱟᱜᱼᱟ ᱡᱮ ᱤᱧ ᱫᱚ ᱵᱷᱟᱨᱚᱛ ᱫᱤᱥᱚᱢ ᱨᱮᱱ ᱱᱟᱜᱚᱨᱤᱠ ᱠᱟᱹᱱᱟᱹᱧ᱾ ᱢᱮᱱᱠᱷᱟᱱ ᱥᱮᱨᱢᱟ ᱨᱟᱡᱽ ᱞᱟᱹᱜᱤᱫ ᱛᱮ ᱫᱚ ᱱᱚᱣᱟ ᱠᱟᱜᱚᱡᱽ ᱨᱮᱱᱟᱜ ᱡᱟᱦᱟᱱᱟᱜ ᱚᱱᱠᱟᱱᱟᱜ ᱢᱤᱫᱴᱮᱡ ᱟᱫᱷᱟᱨ ᱠᱟᱨᱰ ᱥᱮ ᱵᱷᱳᱴᱟᱨ ᱠᱟᱨᱰ ᱥᱮ ᱯᱮᱦᱪᱟᱱ ᱯᱚᱛᱨ, ᱱᱚᱣᱟ ᱠᱚ ᱨᱮᱭᱟᱜ ᱡᱟᱹᱨᱩᱲ ᱫᱚ ᱵᱟᱹᱱᱩᱜᱼᱟ᱾ ᱢᱮᱱᱠᱷᱟᱱ ᱥᱮᱨᱢᱟ ᱨᱟᱡᱽ ᱨᱮᱱ ᱡᱟᱦᱟᱸᱭ ᱥᱤᱴᱤᱡᱮᱱ ᱠᱟᱱ ᱠᱷᱟᱡ, ᱥᱮᱨᱢᱟ ᱨᱟᱡᱽ ᱨᱮᱱ ᱱᱟᱜᱚᱨᱤᱠ ᱡᱩᱫᱤ ᱵᱚᱱ ᱢᱮᱛᱟᱜ ᱠᱟᱱ ᱠᱷᱟᱡ, ᱛᱚᱵᱮ ᱫᱚ ᱚᱱᱟ ᱞᱟᱹᱜᱤᱫ ᱢᱤᱫᱴᱮᱡ ᱟᱹᱰᱤ ᱢᱟᱨᱟᱝ ᱢᱤᱫᱴᱮᱡ ᱞᱚᱠᱠᱷᱚᱬ, ᱢᱤᱫᱴᱮᱡ ᱱᱚᱝᱠᱟᱱᱟᱜ ᱜᱩᱱ ᱦᱩᱭᱩᱜ ᱡᱟᱹᱨᱩᱲ ᱠᱟᱱᱟ, ᱚᱠᱟᱴᱟᱜ ᱫᱚ ᱱᱚᱰᱮ ᱵᱚᱱ ᱯᱟᱲᱦᱟᱣ ᱧᱟᱢ ᱮᱫᱟ᱾ ᱟᱨ ᱚᱱᱟ ᱫᱚ ᱪᱮᱫ ᱠᱟᱱᱟ? ᱚᱱᱟ ᱫᱚ ᱠᱟᱱᱟ ᱢᱟᱭᱟ᱾ ᱢᱟᱭᱟ ᱨᱮᱭᱟᱜ ᱜᱩᱱ ᱦᱩᱭᱩᱜ ᱟᱹᱰᱤ ᱡᱟᱹᱨᱩᱲ ᱠᱟᱱᱟ᱾ ᱪᱟᱞᱟᱣᱮᱱ ᱫᱚᱢ ᱯᱟᱥᱮ ᱢᱤᱫ ᱵᱟᱨ ᱦᱟᱯᱛᱟ ᱞᱟᱦᱟ, ᱟᱭᱢᱟ ᱫᱤᱱ ᱞᱟᱦᱟ ᱵᱚᱱ ᱟᱸᱡᱚᱢ ᱞᱮᱫᱟ, ᱚᱠᱚᱭ ᱫᱩᱠᱷᱚᱜ ᱠᱟᱱᱟ ᱠᱚ, ᱡᱟᱦᱟᱸᱭ ᱫᱩᱠ ᱨᱮ ᱢᱮᱱᱟᱜ ᱠᱚ, ᱩᱱᱠᱩ ᱥᱟᱶᱛᱮ ᱠᱚ ᱫᱩᱠᱷᱚᱜ ᱠᱟᱱᱟ, ᱩᱱᱠᱩ ᱜᱮᱠᱚ ᱵᱷᱟᱹᱜᱽ ᱟᱱᱟ, ᱚᱱᱟ ᱵᱟᱵᱚᱛ ᱨᱮᱵᱚᱱ ᱟᱸᱡᱚᱢ ᱞᱮᱫᱟ᱾ ᱤᱱᱟᱹ ᱠᱟᱛᱮ ᱵᱚᱱ ᱟᱸᱡᱚᱢ ᱞᱮᱫᱟ, ᱢᱟᱹᱦᱤᱨ ᱠᱚ ᱜᱮᱠᱚ ᱵᱷᱟᱹᱜᱽ ᱟᱱᱟ᱾ ᱱᱤᱫᱷᱟᱹᱱ ᱢᱚᱱᱮᱛᱮ ᱡᱟᱦᱟᱸᱭ ᱠᱚ ᱪᱟᱞᱟᱜ ᱠᱟᱱ, ᱠᱚ ᱡᱤᱭᱚᱱ ᱠᱚ ᱠᱷᱮᱢᱟᱣᱮᱫ ᱠᱟᱱ, ᱩᱱᱠᱩ ᱫᱚᱠᱚ ᱵᱷᱟᱹᱜᱟᱱ ᱜᱮᱭᱟ ᱠᱚ᱾ ᱤᱱᱟᱹ ᱠᱟᱛᱮ ᱚᱱᱠᱟ ᱫᱷᱟᱨᱟ ᱜᱮ ᱞᱟᱦᱟ ᱥᱮᱫ ᱱᱚᱣᱟ ᱦᱚᱸ ᱢᱮᱱ ᱦᱚᱪᱚᱭᱮᱫᱟᱭ ᱡᱮ ᱡᱟᱦᱟᱸᱭ ᱢᱚᱱ ᱟᱨ ᱚᱱᱛᱚᱨ ᱛᱮ ᱤᱥᱥᱚᱨᱟᱜ ᱥᱟᱱᱟ ᱞᱮᱠᱟ ᱪᱟᱞᱟᱜ ᱠᱚ ᱜᱮᱠᱚ ᱵᱷᱟᱹᱜᱟᱱᱟ᱾ ᱢᱮᱛᱟᱜ ᱢᱮ, ᱢᱤᱫᱴᱮᱡ ᱫᱷᱟᱨᱢᱤᱠᱛᱟ ᱨᱮᱭᱟᱜ ᱤᱥᱥᱚᱨ ᱚᱠᱟᱴᱟᱜ ᱥᱩᱦᱤ ᱢᱮᱛᱟᱜ ᱠᱟᱱ, ᱚᱱᱠᱟᱱᱟᱜ ᱡᱤᱭᱚᱱ ᱦᱟᱛᱟᱣ ᱞᱟᱹᱜᱤᱫ ᱛᱮ ᱨᱮᱸᱜᱮᱡᱚᱜ ᱠᱟᱱ, ᱚᱱᱠᱟᱱᱟᱜ ᱡᱤᱭᱚᱱ ᱦᱩᱭᱩᱜ ᱡᱟᱹᱨᱩᱲ ᱠᱟᱱᱟ᱾ ᱟᱨ ᱱᱚᱣᱟ ᱠᱚ ᱜᱩᱱ ᱫᱚ ᱱᱚᱣᱟᱭ ᱥᱚᱫᱚᱨ ᱫᱟ ᱡᱮ, ᱦᱮᱸ, ᱱᱩᱭ ᱦᱚᱲ ᱫᱚ ᱥᱮᱨᱢᱟ ᱨᱟᱡᱽ ᱨᱮᱱ ᱱᱟᱜᱚᱨᱤᱠ ᱠᱟᱱᱟᱭ᱾ ᱥᱮᱨᱢᱟ ᱨᱟᱡᱽ ᱨᱮᱭᱟᱜ ᱱᱟᱜᱚᱨᱤᱠᱛᱟ ᱦᱩᱭᱩᱜ ᱞᱟᱹᱜᱤᱫ ᱛᱮ ᱱᱚᱣᱟ ᱠᱚᱫᱚ ᱢᱤᱫᱴᱮᱡ ᱟᱹᱰᱤ ᱡᱟᱹᱨᱩᱲ ᱞᱚᱠᱠᱷᱚᱬ, ᱢᱮᱛᱟᱜ ᱢᱮ, ᱟᱹᱰᱤ ᱡᱟᱹᱨᱩᱲ ᱱᱚᱝᱠᱟᱱᱟᱜ ᱜᱩᱱ ᱦᱩᱭᱩᱜ ᱡᱟᱹᱨᱩᱲ ᱠᱟᱱᱟ᱾ ᱡᱟᱹᱨᱩᱲ ᱚᱠᱟ ᱚᱠᱛᱮ ᱨᱮ ᱯᱨᱚᱵᱷᱩ ᱡᱤᱥᱩ ᱢᱟᱹᱥᱤ ᱱᱚᱣᱟ ᱠᱟᱛᱷᱟᱭ ᱨᱚᱲ ᱠᱮᱫ, ᱩᱱ ᱚᱠᱛᱮ ᱨᱮ ᱥᱚᱢᱟᱡᱽ ᱨᱮᱫᱚ ᱡᱤᱦᱩᱫᱤ ᱠᱚ ᱵᱟᱹᱲᱛᱤ ᱠᱚ ᱛᱟᱦᱮᱸ ᱠᱟᱱᱟ ᱟᱨ ᱡᱤᱦᱩᱫᱤ ᱥᱚᱢᱟᱡᱽ ᱨᱮ ᱟᱹᱰᱤ ᱩᱛᱟᱹᱨ ᱥᱚᱥᱛᱚᱨ ᱵᱟᱰᱟᱭ ᱠᱚᱠᱚ ᱛᱟᱦᱮᱸ ᱠᱟᱱᱟ ᱟᱨ ᱫᱷᱚᱨᱚᱢ ᱨᱮᱱ ᱜᱩᱨᱩ ᱯᱚᱱᱰᱤᱛ ᱠᱚᱠᱚ ᱛᱟᱦᱮᱸ ᱠᱟᱱᱟ᱾ ᱟᱨ ᱩᱱᱠᱩ ᱫᱚ ᱡᱟᱣᱜᱮ ᱢᱤᱫ ᱛᱟᱞᱟ ᱱᱚᱣᱟ ᱠᱚ ᱨᱚᱲ ᱦᱚᱪᱚᱭᱮᱫ ᱠᱟᱱ ᱛᱟᱦᱮᱱᱟ ᱡᱮ ᱟᱵᱚ ᱫᱚ ᱱᱚᱜᱼᱚᱭ ᱱᱚᱣᱟ ᱠᱚ ᱱᱤᱭᱚᱢ ᱯᱟᱞᱚᱱ ᱦᱩᱭᱩᱜ ᱛᱟᱵᱚᱱᱟ, ᱛᱚᱵᱮ ᱮᱱᱮᱡ ᱜᱮ ᱟᱵᱚ ᱫᱚ ᱤᱥᱥᱚᱨᱟᱜ ᱨᱟᱡᱽ ᱵᱚᱱ ᱧᱟᱢ ᱫᱟᱲᱮᱭᱟᱜᱼᱟ᱾ ᱟᱨ ᱟᱹᱰᱤ ᱩᱛᱟᱹᱨ ᱱᱤᱭᱚᱢ ᱯᱟᱞᱚᱱ ᱠᱟᱛᱮ ᱨᱮᱦᱚᱸ ᱟᱹᱰᱤ ᱩᱛᱟᱹᱨ ᱥᱚᱢᱚᱭ ᱦᱚᱲ ᱠᱚ ᱛᱟᱞᱟᱨᱮ, ᱥᱚᱢᱟᱡᱽ ᱛᱟᱞᱟᱨᱮ ᱟᱠᱚᱣᱟᱜ ᱚᱠᱟᱴᱟᱜ ᱫᱩᱞᱟᱹᱲ ᱠᱟᱱ ᱥᱮ ᱢᱟᱹᱦᱤᱨ ᱦᱩᱭᱩᱜ ᱨᱮᱭᱟᱜ ᱚᱠᱟᱴᱟᱜ ᱵᱮᱵᱚᱦᱟᱨ ᱠᱟᱱ ᱥᱮ ᱢᱟᱭᱟᱜ ᱞᱟᱹᱜᱤᱫ ᱛᱮ ᱢᱤᱫᱴᱮᱡ ᱢᱚᱠᱟ ᱛᱤᱨᱮ ᱠᱚ ᱧᱟᱢ ᱫᱟ, ᱵᱟᱠᱚ ᱢᱟᱭᱟᱜ ᱠᱟᱱ ᱛᱟᱦᱮᱱᱟ᱾ ᱟᱨ ᱚᱱᱟ ᱤᱭᱟᱹᱛᱮ ᱯᱨᱚᱵᱷᱩ ᱡᱤᱥᱩ ᱢᱟᱹᱥᱤ ᱫᱚ ᱱᱚᱣᱟ ᱢᱤᱫᱴᱮᱡ criteria ᱫᱚᱦᱚ ᱠᱮᱫᱟᱭ, ᱢᱤᱫᱴᱮᱡ ᱱᱚᱝᱠᱟᱱᱟᱜ ᱥᱟᱨᱛ ᱮ ᱫᱚᱦᱚ ᱠᱮᱫᱟᱭ ᱡᱮ ᱪᱮᱫ ᱞᱮᱠᱟᱱ ᱦᱚᱲ ᱥᱤᱨᱢᱟ ᱨᱟᱡᱽ ᱨᱮᱭᱟᱜ ᱱᱟᱜᱚᱨᱤᱠᱛᱟ ᱠᱚ ᱧᱟᱢ ᱫᱟᱲᱮᱭᱟᱜᱼᱟ᱾ ᱯᱨᱚᱵᱷᱩ ᱡᱤᱥᱩ ᱢᱟᱹᱥᱤ ᱱᱚᱣᱟ ᱠᱚ ᱠᱟᱛᱷᱟ ᱚᱠᱟᱴᱟᱜ ᱵᱩᱨᱩ ᱨᱮᱭᱟᱜ ᱥᱟᱸᱫᱮᱥ ᱠᱷᱚᱡ ᱮᱢᱚᱜ ᱠᱟᱱ ᱛᱟᱦᱮᱱᱟ, ᱱᱚᱣᱟ ᱠᱚ ᱠᱟᱛᱷᱟ ᱦᱚᱛᱮ ᱛᱮ ᱯᱨᱚᱵᱷᱩ ᱡᱤᱥᱩ ᱢᱟᱹᱥᱤ ᱫᱚ ᱱᱚᱣᱟᱭ ᱥᱚᱫᱚᱨᱮᱫ ᱠᱟᱱ ᱛᱟᱦᱮᱱᱟ ᱡᱮ ᱤᱧᱟᱹᱜ ᱢᱚᱱᱮ ᱚᱱᱛᱚᱨ ᱨᱮ ᱪᱮᱫ ᱢᱮᱱᱟᱜᱼᱟ᱾ ᱟᱯᱮ ᱡᱟᱦᱟᱸᱭ ᱥᱤᱨᱢᱟ ᱨᱟᱡᱽ ᱨᱮ ᱪᱟᱞᱟᱜ ᱯᱮ ᱢᱮᱱᱮᱫ ᱠᱟᱱ, ᱟᱯᱮᱭᱟᱜ ᱡᱤᱵᱚᱱ ᱫᱚ ᱟᱯᱮᱭᱟᱜ ᱦᱚᱲ ᱠᱚ ᱥᱟᱶᱛᱮ, ᱥᱚᱢᱟᱡᱽ ᱥᱟᱶᱛᱮ ᱪᱮᱫ ᱞᱮᱠᱟᱱᱟᱜ ᱵᱮᱣᱦᱟᱨ ᱦᱩᱭᱩᱜ ᱡᱟᱹᱨᱩᱲ ᱠᱟᱱᱟ, ᱚᱱᱟ ᱵᱟᱰᱟᱭ ᱟᱹᱰᱤ ᱡᱟᱹᱨᱩᱲᱟ᱾ ᱟᱨ ᱚᱱᱟ ᱤᱭᱟᱹᱛᱮ ᱟᱭᱟᱜ ᱚᱱᱛᱚᱨ ᱠᱷᱚᱱ, ᱟᱭᱟᱜ ᱵᱷᱤᱛᱨᱤ ᱚᱱᱛᱚᱨ ᱠᱷᱚᱱ ᱱᱚᱣᱟ ᱠᱚ ᱠᱟᱛᱷᱟᱭ ᱨᱚᱲ ᱠᱟᱛᱮ ᱩᱱᱤ ᱫᱚ ᱥᱚᱫᱚᱨ ᱠᱮᱫᱟᱭ᱾ ᱱᱚᱰᱮ ᱛᱤᱨᱮ ᱢᱮᱱᱫᱟᱭ, ᱢᱟᱭᱟᱜ ᱠᱚᱜᱮ ᱠᱚ ᱵᱷᱟᱹᱜᱟᱱᱟ᱾ ᱢᱟᱭᱟᱜ ᱫᱚ ᱪᱮᱫ ᱠᱟᱱᱟ? ᱡᱩᱫᱤ ᱱᱚᱣᱟ ᱵᱟᱵᱚᱛ ᱨᱮᱵᱚᱱ ᱯᱟᱲᱦᱟᱣ ᱞᱮᱠᱷᱟᱡ, ᱟᱹᱰᱤ ᱩᱛᱟᱹᱨ ᱢᱟᱭᱟᱜ ᱚᱠᱟᱴᱟᱜ ᱥᱚᱵᱫ ᱠᱟᱱ, ᱱᱚᱣᱟ ᱥᱚᱢᱵᱚᱱᱫᱷᱤᱛ ᱟᱹᱰᱤ ᱩᱛᱟᱹᱨ ᱚᱱᱠᱟᱱᱟᱜ ᱠᱟᱛᱷᱟ ᱢᱮᱱᱟᱜᱼᱟ, ᱚᱱᱟ ᱚᱠᱟᱴᱟᱜ ᱥᱩᱨ ᱨᱮ ᱵᱚᱱ ᱵᱟᱰᱟᱭ ᱧᱟᱢ ᱫᱟᱲᱮᱭᱟᱜᱼᱟ᱾ ᱢᱟᱭᱟᱜ ᱠᱚᱫᱚ ᱠᱚ ᱚᱱᱟᱨᱮ ᱫᱩᱞᱟᱹᱲ ᱦᱚᱸ ᱥᱮᱞᱮᱫᱚᱜᱼᱟ ᱟᱨ ᱚᱱᱟᱨᱮ ᱦᱚᱲᱮᱢ ᱜᱚᱲᱚ ᱫᱟᱲᱮᱭᱟᱠᱚ, ᱚᱱᱠᱟᱱᱟᱜ ᱵᱮᱣᱦᱟᱨ ᱦᱚᱸ ᱚᱱᱟᱨᱮ ᱧᱮᱞ ᱧᱟᱢᱚᱜᱼᱟ᱾ ᱠᱷᱟᱥ ᱠᱟᱭᱛᱮ, ᱚᱱᱠᱟᱱ ᱦᱚᱲ ᱡᱟᱦᱟᱸᱭ ᱫᱚ ᱞᱟᱸᱜᱟᱣ ᱠᱟᱱᱟᱭ, ᱡᱟᱦᱟᱸᱭ ᱫᱚ ᱡᱟᱦᱟᱸ ᱞᱮᱠᱟᱛᱮ ᱯᱟᱥᱮᱡ, ᱦᱟᱹᱥᱩ ᱨᱮ ᱢᱮᱱᱟᱭᱟ, ᱥᱮ ᱠᱚᱪᱞᱚᱱ ᱨᱮ ᱢᱮᱱᱟᱭ, ᱥᱮ ᱯᱟᱥᱮᱡ ᱠᱚᱢᱡᱳᱨ ᱜᱮᱭᱟᱭ, ᱥᱮ ᱪᱮᱫ ᱡᱟᱹᱨᱩᱲ ᱨᱮᱪᱚ ᱢᱮᱱᱟᱭ, ᱩᱱᱠᱩ ᱞᱟᱹᱜᱤᱫ ᱛᱮ ᱢᱟᱭᱟ, ᱚᱱᱠᱟᱱᱟᱜ ᱡᱟᱹᱨᱩᱲ ᱡᱟᱦᱟᱸᱭ ᱧᱮᱞ ᱧᱟᱢ ᱫᱟᱲᱮᱭᱟᱜ ᱠᱟᱱᱟ, ᱚᱱᱟ ᱵᱟᱵᱚᱛ ᱨᱮ ᱯᱨᱚᱵᱷᱩ ᱡᱤᱥᱩ ᱢᱟᱹᱥᱤᱭᱮ ᱜᱟᱞᱢᱟᱨᱟᱣ ᱫᱟᱭ᱾ ᱪᱮᱫ ᱞᱮᱠᱟᱛᱮ ᱥᱚᱫᱚᱨᱚᱜ ᱡᱟᱹᱨᱩᱲ ᱠᱟᱱᱟ? ᱫᱩᱞᱟᱹᱲ ᱥᱟᱶᱛᱮ᱾ ᱟᱨ ᱢᱮᱱᱫᱟᱭ, ᱵᱷᱟᱹᱜᱟᱱᱟ, ᱵᱷᱟᱹᱜᱟᱱ ᱜᱮᱭᱟᱭ ᱚᱱᱠᱟᱱ ᱦᱚᱲ ᱫᱚ᱾ ᱱᱚᱣᱟ ᱫᱷᱟᱹᱨᱛᱤ ᱨᱮ ᱡᱟᱦᱟᱸᱭ ᱡᱩᱫᱤ ᱢᱟᱭᱟᱜ ᱠᱟᱱ ᱠᱷᱟᱡ, ᱡᱟᱦᱟᱸᱭ ᱤᱥᱥᱚᱨ ᱵᱟᱠᱚ ᱵᱟᱰᱟᱭ ᱠᱟᱫᱮᱭᱟ ᱟᱨ ᱫᱷᱟᱹᱨᱛᱤ ᱨᱮ ᱡᱟᱦᱟᱸᱭ ᱞᱟᱹᱜᱤᱫ ᱛᱮ ᱢᱟᱭᱟᱜ ᱠᱟᱱ ᱠᱷᱟᱡ, ᱚᱱᱟ ᱨᱮᱫᱚ, ᱡᱟᱹᱨᱩᱲ ᱢᱚᱱᱮ ᱚᱱᱛᱚᱨ ᱨᱮ ᱢᱤᱫᱴᱮᱡ ᱵᱷᱟᱵᱽᱱᱟ ᱦᱮᱱᱟᱜᱼᱟ, ᱢᱚᱱᱮ ᱚᱱᱛᱚᱨ ᱨᱮ ᱢᱤᱫᱴᱮᱡ ᱨᱮᱸᱜᱮᱡ ᱢᱮᱱᱟᱜᱼᱟ ᱡᱮ ᱪᱮᱫ ᱞᱮᱠᱟᱛᱤᱧ ᱜᱚᱲᱚ ᱫᱟᱲᱮᱭᱟᱜᱼᱟ᱾ ᱢᱮᱱᱠᱷᱟᱱ ᱡᱩᱫᱤ ᱡᱟᱦᱟᱸᱭ ᱤᱥᱥᱚᱨᱮ ᱵᱟᱰᱟᱭ ᱠᱟᱫᱮ ᱠᱷᱟᱡ, ᱩᱱᱤ ᱫᱚ ᱟᱨ ᱵᱟᱹᱲᱛᱤ ᱢᱟᱭᱟᱭ ᱥᱚᱫᱚᱨ ᱫᱟᱲᱮᱭᱟᱜᱼᱟ᱾ ᱮᱱᱛᱮ ᱩᱱᱤ ᱫᱚ ᱱᱚᱣᱟᱭ ᱵᱟᱰᱟᱭᱟ, ᱤᱧ ᱦᱚᱸ ᱞᱟᱪᱟᱨ ᱜᱤᱧ ᱛᱟᱦᱮᱸ ᱠᱟᱱᱟ ᱟᱨ ᱤᱥᱥᱚᱨ ᱵᱟᱵᱟ ᱫᱚ ᱤᱧ ᱪᱮᱛᱟᱱ ᱨᱮ ᱟᱭᱟᱜ ᱢᱟᱭᱟᱭ ᱥᱚᱫᱚᱨ ᱠᱮᱫᱟᱭ᱾ ᱟᱫᱚ ᱛᱤᱨᱮ ᱤᱥᱥᱚᱨ ᱨᱮᱱ ᱦᱚᱲ ᱠᱚ ᱞᱟᱹᱜᱤᱫ ᱱᱚᱣᱟ ᱠᱟᱛᱷᱟᱭ ᱨᱚᱲ ᱠᱮᱫ ᱯᱨᱚᱵᱷᱩ ᱡᱤᱥᱩ ᱢᱟᱹᱥᱤ, ᱥᱮ ᱩᱱᱟᱹᱜ ᱜᱟᱫᱮᱞ ᱦᱚᱲ ᱩᱱᱤ ᱠᱚ ᱯᱟᱸᱡᱟᱭᱮᱫᱮ ᱛᱟᱦᱮᱱᱟ? ᱟᱹᱰᱤ ᱩᱛᱟᱹᱨ ᱦᱚᱲ ᱫᱚ ᱵᱟᱠᱚ ᱵᱩᱡᱷᱟᱹᱣ ᱫᱟᱲᱮᱭᱟᱜ ᱠᱟᱱ ᱛᱟᱦᱮᱱᱟ ᱡᱮ ᱱᱩᱭᱟᱜ ᱠᱟᱛᱷᱟ ᱟᱸᱡᱚᱢ ᱠᱟᱛᱮ ᱪᱮᱫ ᱞᱮ ᱧᱟᱢᱟ᱾ ᱦᱮᱸ, ᱡᱟᱹᱨᱩᱲ ᱢᱚᱱᱮ ᱚᱱᱛᱚᱨ ᱨᱮ ᱛᱷᱚᱲᱟ ᱜᱟᱱ ᱥᱩᱞᱩᱠ ᱨᱟᱹᱥᱠᱟᱹ ᱠᱚ ᱵᱩᱡᱷᱟᱹᱣᱮᱫ ᱠᱟᱱ ᱛᱟᱦᱮᱱᱟ, ᱢᱮᱱᱠᱷᱟᱱ ᱯᱨᱚᱵᱷᱩ ᱡᱤᱥᱩ ᱢᱟᱹᱥᱤ ᱫᱚ ᱚᱱᱟ ᱠᱷᱚᱡ ᱵᱟᱹᱲᱛᱤ ᱥᱚᱫᱚᱨ ᱠᱮᱫᱟᱭ, ᱚᱱᱟ ᱠᱷᱚᱡ ᱵᱟᱹᱲᱛᱤ ᱞᱟᱹᱭ ᱥᱟᱱᱟᱭᱮᱫᱮ ᱛᱟᱦᱮᱱᱟ ᱡᱮ ᱟᱯᱮ ᱡᱩᱫᱤ ᱱᱚᱝᱠᱟ ᱯᱮ ᱵᱮᱣᱦᱟᱨ ᱞᱮᱠᱷᱟᱡ, ᱟᱯᱮ ᱫᱚᱯᱮ ᱵᱷᱟᱹᱜᱟᱱ ᱜᱮᱭᱟ, ᱮᱱᱛᱮ ᱟᱯᱮ ᱫᱚ ᱥᱮᱨᱢᱟ ᱨᱟᱡᱽ ᱨᱮᱯᱮ ᱵᱚᱞᱚᱜᱼᱟ᱾ ᱛᱚᱵᱮ ᱛᱤᱨᱮ ᱢᱮᱱᱫᱟᱭ ᱵᱷᱟᱹᱜᱟᱱ ᱜᱮᱭᱟᱭ, ᱫᱷᱟᱱᱭᱚ ᱦᱮ ᱵᱮ, ᱵᱷᱟᱹᱜᱟᱱ ᱜᱮᱭᱟᱭ, ᱱᱚᱣᱟ ᱨᱮᱭᱟᱜ ᱢᱟᱱᱮ ᱠᱟᱱᱟ ᱡᱮ ᱡᱟᱦᱟᱸᱭ ᱢᱟᱭᱟᱜ ᱠᱟᱱ ᱠᱚ ᱫᱚ ᱤᱥᱥᱚᱨᱟᱜ ᱵᱷᱚᱨ ᱨᱮᱭᱟᱜ ᱦᱤᱥᱥᱟ ᱩᱱᱠᱩ ᱫᱚᱠᱚ ᱧᱟᱢᱟ, ᱦᱤᱥᱥᱟᱹ ᱠᱚ ᱧᱟᱢᱟ᱾ ᱢᱮᱛᱟᱜ ᱢᱮ, ᱥᱮᱨᱢᱟ ᱨᱟᱡᱽ ᱨᱮᱱᱟᱜ ᱚᱠᱟᱴᱟᱜ ᱨᱟᱹᱥᱠᱟᱹ ᱢᱮᱱᱟᱜᱼᱟ, ᱚᱱᱟ ᱨᱟᱹᱥᱠᱟᱹ ᱧᱟᱢ ᱞᱟᱹᱜᱤᱫ ᱛᱮ ᱩᱱᱤ ᱫᱚ ᱢᱤᱫᱴᱮᱡ ᱦᱤᱥᱥᱟᱹ ᱧᱟᱢ ᱟᱠᱟᱫᱟᱭ᱾ ᱟᱨ ᱛᱤᱨᱮ ᱢᱮᱱᱫᱟᱭ, ᱮᱱᱛᱮ ᱩᱱᱠᱩ ᱫᱚ ᱢᱟᱭᱟᱜ ᱠᱚ ᱧᱟᱢᱟ, ᱩᱱᱠᱩ ᱫᱚ ᱢᱟᱭᱟ ᱚᱪᱚᱜ ᱟᱠᱚ᱾ ᱱᱚᱣᱟ ᱫᱚ ᱚᱠᱚᱭᱮ ᱜᱚᱜ ᱠᱮᱫᱟᱭ? ᱱᱚᱣᱟ ᱫᱚ ᱤᱥᱥᱚᱨᱮ ᱜᱚᱜ ᱠᱮᱫᱟ᱾ ᱱᱚᱣᱟ ᱫᱚ ᱯᱨᱚᱵᱷᱩ ᱡᱤᱥᱩ ᱢᱟᱹᱥᱤ ᱜᱚᱜ ᱠᱮᱫᱟ᱾ ᱱᱚᱣᱟ ᱫᱚ ᱥᱤᱥᱤᱨᱡᱟᱹᱣᱤᱡ ᱮ ᱜᱚᱜ ᱠᱟᱫᱟᱭ᱾ ᱟᱨ ᱚᱱᱟ ᱤᱭᱟᱹᱛᱮ ᱡᱟᱦᱟᱸᱭ ᱦᱚᱲ ᱮᱴᱟᱜ ᱦᱚᱲ ᱨᱮ ᱢᱟᱭᱟ ᱮ ᱥᱚᱫᱚᱨᱮᱫ ᱠᱟᱱ ᱠᱷᱟᱡ, ᱢᱟᱭᱟᱜ ᱠᱟᱹᱱᱤᱡ ᱫᱚ ᱤᱥᱥᱚᱨᱟᱜ ᱢᱟᱭᱟ ᱮ ᱧᱟᱢ ᱡᱚᱝᱟ᱾ ᱱᱚᱣᱟ ᱫᱚ ᱤᱥᱥᱚᱨᱟᱜ ᱫᱟᱭᱟ ᱠᱟᱱᱟ, ᱱᱚᱣᱟ ᱫᱚ ᱤᱥᱥᱚᱨᱟᱜ ᱤᱠᱟᱹ ᱠᱟᱱᱟ, ᱚᱠᱟᱴᱟᱜ ᱫᱚ ᱩᱱᱤ ᱥᱚᱫᱚᱨ ᱫᱟᱭ᱾ ᱟᱨ ᱥᱟᱹᱨᱤᱜᱮ ᱤᱥᱥᱚᱨ ᱫᱚ ᱱᱚᱣᱟᱭ ᱥᱚᱫᱚᱨ ᱦᱚᱪᱚᱭᱮᱫᱟᱭ ᱡᱮ ᱟᱵᱚᱣᱟᱜ ᱚᱠᱟᱴᱟᱜ ᱠᱟᱹᱭ ᱠᱚ ᱛᱟᱦᱮᱸ ᱠᱟᱱ, ᱚᱱᱟ ᱠᱟᱹᱭ ᱞᱟᱹᱜᱤᱫ ᱛᱮ ᱤᱥᱥᱚᱨ ᱫᱚ ᱢᱟᱭᱟᱜ ᱠᱟᱱᱟᱭ᱾ ᱢᱤᱫᱴᱮᱡ ᱡᱟᱭᱜᱟ ᱨᱮ ᱱᱚᱝᱠᱟ ᱚᱞ ᱟᱠᱟᱱᱟ, ᱯᱟᱥᱮ ᱵᱚᱱ ᱵᱟᱰᱟᱭ ᱜᱮᱭᱟ, ᱜᱟᱞᱟᱛᱤ ᱠᱚ ᱞᱟᱹᱜᱤᱫ ᱚᱠᱟᱴᱟᱜ ᱯᱚᱞ ᱟᱯᱚᱥᱴᱚᱞᱟᱜ ᱪᱤᱴᱷᱤ ᱠᱟᱱ, ᱚᱱᱟᱨᱮ 6 ᱦᱟᱹᱴᱤᱧ ᱨᱮᱱᱟᱜ 7 ᱠᱟᱹᱞᱤ ᱨᱮ ᱵᱚᱱ ᱯᱟᱲᱦᱟᱣ ᱞᱮᱠᱷᱟᱡ, ᱱᱚᱰᱮ ᱢᱤᱫᱴᱮᱡ ᱠᱟᱛᱷᱟᱭ ᱢᱮᱱ ᱦᱚᱪᱚᱭᱮᱫᱟᱭ᱾ ᱡᱟᱹᱨᱩᱲ ᱢᱟᱭᱟᱜ ᱫᱚ ᱢᱤᱫᱴᱮᱡ ᱢᱟᱹᱥᱤ, ᱯᱨᱚᱵᱷᱩ ᱡᱤᱥᱩ ᱢᱟᱹᱥᱤᱭᱟᱜ ᱚᱠᱟᱴᱟᱜ ᱜᱩᱱ ᱠᱟᱱ ᱛᱟᱭ, ᱚᱱᱟ ᱨᱮᱭᱟᱜ ᱢᱤᱫᱴᱮᱡ ᱪᱤᱱᱦᱟᱹ ᱠᱟᱱᱟ᱾ ᱢᱮᱛᱟᱜ ᱢᱮ, ᱢᱟᱹᱥᱤᱦᱤ ᱠᱚᱣᱟᱜ ᱡᱤᱭᱚᱱ ᱨᱮ ᱯᱨᱚᱵᱷᱩ ᱡᱤᱥᱩ ᱢᱟᱹᱥᱤᱭᱟᱜ ᱢᱟᱭᱟᱜ ᱨᱮᱭᱟᱜ ᱥᱟᱠᱟᱞ, ᱢᱤᱫᱴᱮᱡ ᱪᱮᱦᱨᱟ ᱵᱚᱱ ᱧᱮᱞ ᱫᱟᱲᱮᱭᱟᱜᱼᱟ, ᱛᱤᱨᱮ ᱟᱵᱚ ᱫᱚ ᱮᱴᱟᱜ ᱦᱚᱲ ᱠᱚᱵᱚᱱ ᱢᱟᱭᱟᱜ ᱠᱚᱣᱟ᱾ ᱛᱚᱵᱮ ᱱᱚᱣᱟ ᱫᱷᱟᱹᱨᱛᱤ ᱨᱮ ᱢᱤᱫᱴᱮᱡ ᱥᱤᱫᱽᱫᱷᱟᱱᱛ ᱦᱮᱱᱟᱜᱼᱟ᱾ ᱟᱨ ᱚᱱᱟ ᱥᱤᱫᱽᱫᱷᱟᱱᱛ ᱫᱚ ᱪᱮᱫ ᱠᱟᱱᱟ? ᱱᱚᱰᱮ ᱜᱟᱞᱟᱛᱤ ᱠᱚ ᱞᱟᱹᱜᱤᱫ ᱯᱚᱞ ᱟᱯᱚᱥᱴᱚᱞᱟᱜ ᱪᱤᱴᱷᱤ ᱨᱮ ᱚᱱᱟ ᱨᱮᱭᱟᱜ 6 ᱦᱟᱹᱴᱤᱧ ᱨᱮᱱᱟᱜ 7 ᱠᱟᱹᱞᱤ ᱨᱮᱵᱚᱱ ᱯᱟᱲᱦᱟᱣ ᱞᱮᱠᱷᱟᱡ, ᱚᱸᱰᱮ ᱢᱤᱫᱴᱮᱡ ᱠᱟᱛᱷᱟ ᱚᱞ ᱟᱠᱟᱱᱟ᱾ ᱪᱮᱫ ᱚᱞ ᱟᱠᱟᱱᱟ? ᱟᱯᱮ ᱫᱚ ᱟᱞᱚᱯᱮ ᱵᱩᱞᱩᱜᱼᱟ, ᱤᱥᱥᱚᱨ ᱫᱚ ᱚᱦᱚᱭ ᱥᱤᱬᱚᱡᱽ ᱩᱪᱩ ᱞᱮᱱᱟ᱾ ᱮᱱᱛᱮ ᱚᱠᱚᱭ ᱚᱠᱟᱴᱟᱜ ᱮ ᱮᱨᱟ, ᱩᱱᱤ ᱫᱚ ᱤᱱᱟᱹ ᱜᱮᱭᱮ ᱤᱨᱟ᱾ ᱢᱩᱪᱟᱹᱫ ᱨᱮ ᱚᱠᱟᱴᱟᱜ ᱚᱞ ᱠᱟᱱᱟ, ᱚᱱᱟᱨᱮ ᱛᱷᱚᱲᱟ ᱜᱟᱱ ᱥᱚᱢᱚᱭ ᱵᱚᱱ ᱮᱢᱚᱜᱼᱟ᱾ ᱪᱮᱫ ᱢᱮᱱᱫᱟᱭ? ᱚᱠᱚᱭ ᱚᱠᱟᱴᱟᱜ ᱮ ᱮᱨᱟ, ᱩᱱᱤ ᱫᱚ ᱤᱱᱟᱹ ᱜᱮᱭᱮ ᱤᱨᱟ᱾ ᱤᱧ ᱚᱠᱟᱴᱟᱜ ᱤᱧ ᱮᱨᱟ, ᱟᱢ ᱚᱠᱟᱴᱟᱜ ᱮᱢ ᱮᱨᱟ, ᱤᱧ ᱫᱚ ᱚᱱᱟᱜᱤᱧ ᱤᱨᱟ᱾ ᱟᱢ ᱫᱚ ᱚᱱᱟ ᱨᱮᱭᱟᱜ ᱜᱮᱢ ᱤᱨᱟ᱾ ᱢᱮᱱ ᱨᱮᱭᱟᱜ ᱢᱟᱱᱮ ᱫᱚ ᱪᱮᱫ ᱠᱟᱱᱟ? ᱡᱩᱫᱤ ᱱᱚᱣᱟ ᱫᱷᱟᱹᱨᱛᱤ ᱨᱮ ᱡᱟᱦᱟᱸᱭ ᱦᱚᱲ ᱡᱩᱫᱤᱧ ᱱᱩᱠᱥᱟᱱ ᱠᱟᱫᱮ ᱠᱷᱟᱡ, ᱡᱩᱫᱤ ᱡᱟᱦᱟᱸᱭ ᱦᱚᱲᱤᱧ ᱛᱷᱟᱯᱟᱣ ᱠᱟᱫᱮ ᱠᱷᱟᱡ, ᱡᱩᱫᱤ ᱡᱟᱦᱟᱸᱭ ᱦᱚᱲᱟᱜ ᱡᱟᱦᱟᱱᱟᱜ ᱟᱹᱰᱤ ᱩᱛᱟᱹᱨ ᱡᱤᱱᱤᱥᱤᱧ ᱞᱩᱠᱥᱟᱱ ᱟᱠᱟᱫ ᱛᱟᱭ ᱠᱷᱟᱱ, ᱛᱚᱵᱮ ᱫᱚ ᱤᱥᱥᱚᱨ ᱫᱚ ᱚᱱᱟ ᱨᱮᱭᱟᱜ ᱵᱟᱫᱞᱟ ᱱᱚᱣᱟ ᱫᱷᱟᱹᱨᱛᱤ ᱨᱮᱜᱮ ᱦᱟᱛᱟᱣᱟᱭ᱾ ᱚᱠᱚᱭᱴᱟᱜ ᱦᱚᱲ ᱦᱚᱛᱮ ᱛᱮᱪᱚ, ᱦᱩᱭ ᱫᱟᱲᱮᱭᱟᱜᱼᱟ ᱩᱱᱤ ᱦᱚᱲ ᱦᱚᱛᱮ ᱛᱮᱫᱚ ᱵᱟᱝ, ᱚᱠᱚᱭ ᱫᱚᱧ ᱞᱩᱠᱥᱟᱱ ᱠᱟᱫᱮᱭᱟ, ᱢᱮᱱᱠᱷᱟᱱ ᱮᱴᱟᱜ ᱦᱚᱲ ᱦᱚᱛᱮ ᱛᱮ ᱤᱧ ᱫᱚ ᱚᱱᱟ ᱨᱮᱭᱟᱜ ᱵᱟᱫᱞᱟ ᱫᱚᱧ ᱧᱟᱢᱟ᱾ ᱪᱮᱫᱟᱜ? ᱮᱱᱛᱮ ᱱᱚᱣᱟ ᱫᱷᱟᱹᱨᱛᱤ ᱨᱮ ᱡᱟᱦᱟᱱᱟᱜ ᱜᱮᱵᱚᱱ ᱪᱤᱠᱟᱭᱮᱫᱟ, ᱚᱱᱟ ᱫᱚ ᱢᱤᱫᱴᱮᱡ ᱮᱨᱚᱜ ᱞᱮᱠᱟᱛᱮ ᱤᱥᱥᱚᱨ ᱫᱚ ᱧᱮᱞ ᱫᱟᱭ᱾ ᱤᱧ ᱱᱤᱭᱟᱹ ᱠᱚ ᱥᱚᱢᱚᱭ ᱨᱮ ᱟᱞᱮᱭᱟᱜ ᱟᱛᱳ ᱨᱮ ᱠᱟᱱᱴᱷᱟᱲ ᱫᱟᱨᱮ ᱟᱭᱢᱟ ᱜᱮ ᱦᱮᱱᱟᱜᱼᱟ, ᱟᱨ ᱟᱞᱮᱭᱟᱜ ᱟᱛᱳ ᱨᱮᱭᱟᱜ ᱢᱤᱫᱴᱮᱡ ᱠᱟᱱᱴᱷᱟᱲ ᱫᱟᱨᱮ ᱫᱚ ᱟᱹᱰᱤ ᱥᱤᱵᱤᱞ ᱜᱮᱭᱟ ᱟᱨ ᱠᱟᱡᱟᱠ ᱡᱚᱜᱼᱟ᱾ ᱟᱹᱰᱤ ᱞᱟᱹᱴᱩ ᱞᱟᱹᱴᱩ ᱚᱱᱟ ᱨᱮᱭᱟᱜ ᱡᱚ ᱫᱚ ᱵᱟᱝ ᱦᱩᱭᱩᱜᱼᱟ, ᱢᱮᱱᱠᱷᱟᱱ ᱠᱟᱹᱴᱤᱡ ᱜᱮ ᱡᱚᱜᱼᱟ, ᱮᱠᱫᱚᱢ ᱜᱩᱞᱢᱟᱹᱲ ᱜᱮ ᱚᱱᱟ ᱫᱚ ᱡᱚᱜᱼᱟ᱾ ᱟᱫᱚ ᱚᱱᱟ ᱠᱟᱱᱴᱷᱟᱲ ᱫᱟᱨᱮ ᱫᱚ ᱤᱧ ᱵᱟᱵᱟ ᱦᱚᱛᱮ ᱛᱮ ᱨᱚᱦᱚᱭ ᱞᱮᱱᱟ᱾ ᱟᱨ ᱟᱛᱳ ᱨᱮᱱ ᱦᱚᱲ ᱡᱚᱛᱚ ᱦᱚᱲ ᱠᱚ ᱵᱟᱰᱟᱭ ᱜᱮᱭᱟ ᱡᱮ ᱛᱤᱨᱮ ᱱᱩᱠᱩ ᱠᱚ ᱦᱤᱡᱩᱜᱼᱟ, ᱩᱱ ᱨᱮᱞᱮ ᱠᱚᱭ ᱠᱚᱣᱟ᱾ ᱠᱟᱱᱴᱷᱟᱲ ᱫᱟᱨᱮ ᱨᱮ ᱠᱟᱱᱴᱷᱟᱲ ᱠᱚᱫᱚ ᱤᱱᱠᱟ ᱜᱮ ᱛᱟᱦᱮᱱᱟ, ᱡᱚᱜ ᱠᱟᱱᱟ, ᱟᱞᱮ ᱫᱚ ᱵᱟᱞᱮ ᱦᱟᱛᱟᱣ ᱞᱮᱫᱟ ᱱᱤᱭᱟᱹ ᱫᱚᱢ ᱫᱚ, ᱱᱤᱭᱟᱹ ᱵᱚᱪᱷᱚᱨ ᱫᱚ ᱟᱹᱰᱤ ᱩᱛᱟᱹᱨ ᱡᱚ ᱛᱟᱦᱮᱸ ᱠᱟᱱᱟ᱾ ᱟᱨ ᱚᱱᱟ ᱠᱟᱱᱴᱷᱟᱲ ᱫᱚ ᱡᱚᱜ ᱠᱟᱱᱟ, ᱵᱤᱞᱤᱜ ᱠᱟᱱᱟ ᱮᱸᱰᱮᱜᱮ ᱟᱨ ᱧᱩᱨᱟᱹᱜ ᱠᱟᱱᱟ, ᱦᱮᱸ, ᱢᱮᱱᱠᱷᱟᱱ ᱚᱠᱚᱭ ᱦᱚᱸ ᱵᱟᱠᱚ ᱛᱤᱭᱟᱹᱜ ᱮᱫᱟ᱾ ᱩᱱᱠᱩ ᱫᱚᱠᱚ ᱢᱮᱱᱫᱟ, "ᱱᱚᱣᱟ ᱫᱟᱨᱮ ᱫᱚ ᱩᱱᱠᱩᱣᱟᱜ ᱠᱟᱱᱟ, ᱩᱱᱠᱩᱣᱟᱜ ᱦᱤᱥᱟᱹ ᱨᱮᱭᱟᱜ ᱠᱟᱱᱟ, ᱵᱟᱞᱮ ᱦᱟᱛᱟᱣᱟ᱾ ᱦᱟᱛᱟᱣ ᱞᱮᱠᱷᱟᱡ ᱦᱮᱡ ᱠᱟᱛᱮ ᱡᱟᱦᱟᱸ ᱛᱤᱨᱮ ᱠᱚ ᱠᱩᱞᱤ ᱞᱮᱭᱟ, ᱛᱚᱵᱮ ᱪᱮᱫ ᱞᱮ ᱞᱟᱹᱭ ᱠᱚᱣᱟ?" ᱟᱨ ᱡᱟᱦᱟᱸᱭ ᱡᱩᱫᱤ ᱦᱟᱛᱟᱣ ᱥᱟᱱᱟᱭᱮᱫᱮ ᱠᱟᱱ ᱠᱷᱟᱡ, ᱛᱚᱵᱮ ᱫᱚ ᱩᱱᱤ ᱫᱚ ᱯᱷᱳᱱ ᱠᱟᱛᱮ ᱠᱚ ᱠᱩᱞᱤ ᱞᱮᱭᱟ ᱡᱮ, "ᱦᱮᱸᱫᱟ ᱵᱟᱹᱵᱩ, ᱠᱟᱱᱴᱷᱟᱲ ᱡᱚᱢ ᱥᱟᱱᱟᱭᱮᱫ ᱞᱮ ᱠᱟᱱᱟ, ᱩᱛᱩ ᱵᱮᱱᱟᱣ ᱞᱮ ᱢᱮᱱᱫᱟ, ᱵᱟᱨᱭᱟ ᱜᱟᱱ ᱛᱤᱭᱟᱹᱜ ᱞᱮ ᱢᱮᱱᱫᱟ, ᱪᱮᱫ ᱛᱤᱭᱟᱹᱜ ᱫᱟᱲᱮᱭᱟᱜ ᱜᱮᱭᱟᱞᱮ?" ᱟᱨ ᱠᱚ ᱛᱤᱭᱟᱹᱜᱟ, ᱛᱤᱨᱮᱞᱮ ᱢᱮᱛᱟ ᱠᱚᱣᱟ, "ᱦᱮᱸ ᱢᱟ ᱴᱷᱤᱠ ᱜᱮᱭᱟ, ᱢᱟ ᱩᱛᱩᱭ ᱯᱮ", ᱛᱚᱵᱮ ᱩᱱ ᱨᱮᱠᱚ ᱛᱤᱭᱟᱹᱜᱟ ᱟᱨ ᱤᱱᱟᱹ ᱠᱟᱛᱮ ᱠᱚ ᱡᱚᱢᱟ᱾ ᱛᱮ ᱟᱹᱰᱤ ᱥᱤᱵᱤᱞ ᱜᱮᱭᱟ᱾ ᱵᱮᱨᱮᱞ ᱛᱮᱦᱚᱸ, ᱩᱛᱩᱭ ᱞᱟᱹᱜᱤᱫ ᱛᱮᱦᱚᱸ ᱢᱚᱡᱟ, ᱵᱤᱞᱤ ᱠᱟᱛᱮ ᱨᱮᱦᱚᱸ ᱟᱹᱰᱤ ᱥᱤᱵᱤᱞ ᱟᱹᱭᱠᱟᱹᱜᱼᱟ᱾ ᱟᱨ ᱱᱚᱣᱟ ᱡᱤᱱᱤᱥ ᱵᱚᱱ ᱵᱟᱲᱟᱭ ᱜᱮᱭᱟ᱾ ᱢᱮᱱᱠᱷᱟᱱ ᱱᱚᱣᱟ ᱫᱚ ᱡᱟᱦᱟᱸᱭ ᱵᱟᱵᱟᱭ ᱨᱚᱦᱚᱭ ᱞᱮᱫ, ᱚᱱᱟ ᱫᱟᱨᱮ ᱱᱤᱛ ᱦᱚᱸ ᱢᱮᱱᱟᱜ ᱜᱮᱭᱟ᱾ ᱟᱨ ᱟᱹᱰᱤ ᱩᱛᱟᱹᱨ ᱦᱚᱲ ᱚᱱᱟ ᱨᱮᱭᱟᱜ ᱯᱷᱟᱭᱫᱟ ᱞᱮ ᱩᱴᱷᱟᱹᱣ ᱮᱫᱟ᱾ ᱱᱚᱣᱟ ᱫᱚ ᱢᱤᱫᱴᱮᱡ ᱱᱚᱝᱠᱟᱱᱟᱜ ᱩᱫᱟᱦᱚᱨᱚᱱ ᱠᱟᱱᱟ, ᱚᱠᱟᱴᱟᱜ ᱫᱚ, ᱚᱠᱟᱴᱟᱜ ᱡᱤᱱᱤᱥ ᱮ ᱨᱚᱦᱚᱭ ᱠᱟᱫᱟ, ᱚᱱᱟ ᱜᱮᱞᱮ ᱧᱟᱢ ᱮᱫᱟ᱾ ᱴᱷᱤᱠ ᱚᱱᱠᱟ ᱜᱮ ᱱᱚᱣᱟ ᱫᱷᱟᱹᱨᱛᱤ ᱨᱮ ᱡᱩᱫᱤ ᱵᱷᱟᱹᱜᱤᱭᱟᱜ ᱡᱟᱦᱟᱱᱟᱜ ᱵᱚᱱ ᱨᱚᱦᱚᱭᱟ, ᱵᱷᱟᱹᱜᱤᱭᱟᱜ ᱡᱟᱦᱟᱱᱟᱜ ᱵᱚᱱ ᱮᱨᱟ, ᱛᱚᱵᱮ ᱫᱚ ᱵᱷᱟᱹᱜᱤᱭᱟᱜ ᱜᱮ ᱟᱵᱚ ᱦᱚᱸᱵᱚᱱ ᱧᱟᱢᱟ᱾ ᱚᱱᱟ ᱤᱭᱟᱹᱛᱮ ᱱᱚᱰᱮ ᱢᱮᱱᱫᱟᱭ, ᱚᱠᱟᱴᱟᱜ ᱮ ᱮᱨᱟ, ᱚᱠᱟᱴᱟᱜ ᱟᱢᱮᱢ ᱮᱨᱟ, ᱟᱢ ᱫᱚ ᱚᱱᱟ ᱜᱮᱢ ᱤᱨᱟ᱾ ᱥᱟᱶ ᱥᱟᱶᱛᱮ ᱚᱱᱠᱟᱱᱟᱜ ᱜᱷᱚᱴᱚᱱᱟ ᱦᱚᱸᱧ ᱧᱮᱞ ᱠᱟᱫᱟ᱾ ᱢᱤᱫ ᱵᱟᱨ ᱦᱚᱲ ᱵᱮᱢᱚᱛᱞᱚᱵ ᱛᱮ ᱦᱟᱨᱚᱱ ᱦᱚᱪᱚ ᱠᱮᱫᱮᱭᱟᱭ, ᱞᱟᱸᱜᱟ ᱦᱚᱪᱚ ᱠᱮᱫᱮᱭᱟᱭ, ᱱᱩᱠᱥᱟᱱ ᱠᱮᱫ ᱛᱟᱭᱟ, ᱠᱟᱹᱢᱤ ᱦᱚᱪᱚ ᱠᱮᱫᱮᱭᱟ, ᱢᱮᱱᱠᱷᱟᱱ ᱚᱱᱟ ᱨᱮᱭᱟᱜ ᱯᱚᱭᱥᱟ ᱩᱱᱤ ᱵᱟᱭ ᱮᱢᱟᱣᱟᱫᱮᱭᱟ᱾ ᱢᱮᱛᱟᱣ ᱫᱮᱭᱟ, "ᱫᱩ ᱪᱟᱞᱟᱜ ᱢᱮ, ᱟᱢ ᱫᱚ ᱢᱚᱡᱽ ᱛᱮ ᱵᱟᱢ ᱠᱟᱹᱢᱤ ᱞᱮᱫᱟ, ᱚᱱᱟ ᱤᱭᱟᱹᱛᱮ ᱵᱟᱢ ᱯᱟᱲᱟᱜᱼᱟ ᱯᱚᱭᱥᱟ ᱫᱚ᱾" ᱟᱨ ᱚᱱᱠᱟᱱ ᱦᱚᱲ ᱦᱚᱧ ᱧᱮᱞ ᱠᱟᱜ ᱠᱚᱣᱟ, ᱡᱟᱦᱟᱸᱭ ᱫᱚ ᱱᱚᱝᱠᱟ ᱢᱮᱱ ᱠᱮᱫ ᱠᱷᱟᱡ, ᱛᱟᱭᱚᱢ ᱛᱮ ᱵᱟᱨ ᱯᱮ ᱵᱚᱪᱷᱚᱨ ᱵᱟᱫ ᱩᱱᱤᱭᱟᱜ ᱱᱚᱝᱠᱟ ᱞᱩᱠᱥᱟᱱ ᱦᱩᱭᱱᱟ, ᱚᱠᱟᱴᱟᱜ ᱛᱮᱫᱚ ᱩᱱᱤ ᱫᱚ ᱵᱩᱡᱷᱟᱹᱣ ᱧᱟᱢ ᱠᱮᱫᱟ ᱡᱮ ᱪᱮᱫᱟᱜ ᱪᱚ ᱩᱱᱤ ᱦᱚᱲ ᱫᱚ ᱚᱠᱟᱴᱟᱜ ᱛᱟᱦᱮᱸ ᱠᱟᱱ ᱛᱟᱭ, ᱩᱱᱤᱭᱟᱜ ᱵᱷᱟᱜᱽ ᱛᱟᱦᱮᱸ ᱠᱟᱱ ᱛᱟᱭ, ᱩᱱᱤᱭᱟᱜ ᱦᱚᱠ ᱛᱟᱦᱮᱸ ᱠᱟᱱ ᱛᱟᱭ, ᱩᱱᱤ ᱮᱢᱟᱭ ᱟᱹᱰᱤ ᱡᱟᱹᱨᱩᱲ ᱛᱟᱦᱮᱸ ᱠᱟᱱ ᱛᱤᱧᱟᱹ᱾ ᱢᱮᱱᱠᱷᱟᱱ ᱵᱟᱹᱧ ᱮᱢ ᱞᱮᱫ ᱛᱮ ᱱᱚᱜᱼᱚᱭ ᱤᱧ ᱫᱚ ᱛᱤᱱᱟᱹᱜ ᱢᱟᱨᱟᱝ ᱞᱚᱠᱥᱟᱱ ᱨᱮ ᱢᱤᱱᱟᱹᱧᱟ᱾ ᱚᱱᱠᱟᱱᱟᱜ ᱟᱹᱰᱤ ᱩᱛᱟᱹᱨ ᱜᱷᱚᱴᱱᱟ ᱤᱧ ᱵᱟᱰᱟᱭᱟ᱾ ᱢᱮᱱ ᱨᱮᱭᱟᱜ ᱢᱟᱱᱮ ᱫᱚ ᱱᱤᱭᱟᱹ ᱜᱮ, ᱟᱵᱚ ᱚᱠᱟᱴᱟᱜ ᱵᱚᱱ ᱮᱨᱟ, ᱴᱷᱤᱠ ᱚᱱᱠᱟ ᱫᱷᱟᱨᱟ ᱜᱮ ᱟᱵᱚ ᱫᱚ ᱚᱱᱟ ᱨᱮᱭᱟᱜ ᱵᱚᱱ ᱤᱨᱟ᱾ ᱯᱨᱚᱵᱷᱩ ᱡᱤᱥᱩ ᱢᱟᱹᱥᱤᱭᱟᱜ ᱡᱤᱵᱚᱱ ᱨᱮ ᱛᱤᱨᱮᱵᱚᱱ ᱧᱮᱞ ᱞᱮᱠᱷᱟᱡ, ᱩᱱᱤ ᱦᱚᱸ ᱱᱚᱣᱟ ᱫᱷᱟᱹᱨᱛᱤ ᱨᱮ ᱛᱟᱦᱮᱸ ᱠᱟᱱ ᱟᱭᱢᱟ ᱨᱚᱠᱚᱢ ᱛᱮ ᱩᱱᱤ ᱫᱚ ᱟᱭᱢᱟ ᱞᱮᱠᱟᱱᱟᱜ ᱵᱤᱰᱟᱹᱣ ᱨᱮ ᱯᱟᱲᱟᱣ ᱞᱮᱱᱟᱭ᱾ ᱩᱱᱤ ᱴᱷᱮᱱ ᱦᱚᱸ ᱜᱷᱟᱨᱚᱸᱡᱽ ᱛᱟᱦᱮᱸ ᱠᱟᱱᱟ, ᱩᱱᱤ ᱴᱷᱮᱱ ᱦᱚᱸ ᱡᱤᱢᱢᱮᱣᱟᱨᱤ ᱠᱚ ᱛᱟᱦᱮᱸ ᱠᱟᱱᱟ᱾ ᱢᱮᱱᱠᱷᱟᱱ ᱩᱱᱤ ᱫᱚ ᱟᱭᱟᱜ ᱡᱤᱭᱚᱱ ᱨᱮ ᱪᱮᱫ ᱞᱮᱠᱟᱛᱮ ᱢᱟᱭᱟᱜ ᱨᱮᱭᱟᱜ ᱩᱫᱟᱦᱚᱨᱚᱱᱮ ᱥᱚᱫᱚᱨ ᱠᱮᱫᱟᱭ? ᱯᱨᱚᱵᱷᱩ ᱡᱤᱥᱩ ᱢᱟᱹᱥᱤᱭᱟᱜ ᱢᱟᱭᱟᱜ ᱨᱮᱭᱟᱜ ᱩᱫᱟᱦᱚᱨᱚᱱ ᱠᱚ ᱡᱩᱫᱤ ᱵᱚᱱ ᱧᱮᱞ ᱞᱮᱠᱷᱟᱡ, ᱚᱠᱟᱴᱟᱜ ᱫᱚ ᱩᱱᱤᱭᱟᱜ ᱡᱤᱵᱚᱱ ᱨᱮ, ᱟᱭᱟᱜ ᱥᱮᱣᱠᱟᱭ ᱨᱮᱭᱟᱜ ᱡᱤᱭᱚᱱ ᱨᱮᱵᱚᱱ ᱧᱮᱞ ᱞᱮᱠᱷᱟᱱ, ᱵᱚᱱ ᱧᱮᱞ ᱫᱟᱲᱮᱭᱟᱜᱼᱟ ᱡᱮ ᱮᱴᱟᱜ ᱦᱚᱲ ᱠᱚ ᱥᱟᱶᱛᱮ, ᱛᱤᱱᱟᱹᱜ ᱦᱚᱲ ᱠᱚ ᱛᱟᱞᱟᱨᱮ ᱩᱱᱤ ᱛᱟᱦᱮᱸ ᱠᱟᱱᱟ, ᱩᱱᱤ ᱫᱚ ᱟᱭᱟᱜ ᱢᱟᱭᱟ ᱟᱨ ᱫᱩᱞᱟᱹᱲ ᱮ ᱥᱚᱫᱚᱨ ᱠᱮᱫᱟᱭ᱾ ᱯᱟᱹᱦᱤᱞ ᱯᱨᱚᱛᱷᱚᱢ ᱵᱚᱱ ᱧᱮᱞ ᱞᱮᱠᱷᱟᱡ, ᱩᱱᱤ ᱫᱚ ᱠᱟᱹᱭᱟᱱ ᱠᱚ ᱞᱟᱹᱜᱤᱫ ᱢᱟᱭᱟ ᱮ ᱥᱚᱫᱚᱨ ᱠᱮᱫᱟ᱾ ᱛᱤᱨᱮ ᱢᱤᱫᱴᱮᱡ ᱨᱟᱺᱰᱤ ᱢᱟᱹᱭᱡᱤᱣ ᱯᱨᱚᱵᱷᱩ ᱡᱤᱥᱩ ᱢᱟᱹᱥᱤ ᱴᱷᱮᱱ ᱠᱚ ᱟᱹᱜᱩ ᱠᱮᱫᱮᱭᱟ, ᱩᱱᱨᱮ ᱟᱹᱰᱤ ᱩᱛᱟᱹᱨ ᱜᱟᱫᱮᱞ ᱦᱚᱲ ᱠᱚ ᱛᱟᱦᱮᱸ ᱠᱟᱱᱟ, ᱡᱟᱦᱟᱸᱭ ᱫᱚ ᱯᱷᱟᱨᱤᱥᱤ ᱟᱨ ᱥᱚᱥᱛᱚᱨ ᱵᱟᱰᱟᱭ ᱦᱚᱲ ᱠᱚ ᱛᱟᱦᱮᱸ ᱠᱟᱱᱟ᱾ ᱩᱱᱠᱩ ᱫᱚᱠᱚ ᱦᱩᱫᱤᱥᱮᱫ ᱠᱟᱱ ᱛᱟᱦᱮᱱᱟ, "ᱟᱹᱰᱤ ᱵᱷᱟᱹᱜᱤ, ᱟᱹᱰᱤ ᱢᱚᱡᱽ ᱟᱵᱚ ᱫᱚᱵᱚᱱ ᱪᱤᱠᱟᱭᱮᱫᱟ, ᱱᱩᱭ ᱫᱚᱵᱚᱱ ᱥᱟᱵ ᱠᱟᱫᱮᱭᱟ, ᱱᱩᱭ ᱫᱚ ᱞᱚᱴ ᱜᱷᱩᱴᱤ ᱠᱟᱹᱢᱤ ᱨᱮᱵᱚᱱ ᱥᱟᱵ ᱠᱟᱫᱮᱭᱟ, ᱟᱫᱚ ᱚᱱᱟ ᱤᱭᱟᱹᱛᱮ ᱱᱩᱭ ᱫᱚᱵᱚᱱ ᱫᱷᱤᱨᱤ ᱛᱮ ᱪᱟᱯᱟᱫ ᱜᱚᱡᱮᱭᱟᱵᱚᱱ᱾" ᱩᱱ ᱚᱠᱛᱮ ᱨᱮᱫᱚ ᱚᱱᱟ ᱫᱷᱟᱨᱟ ᱛᱟᱦᱮᱸ ᱠᱟᱱᱟ ᱡᱮ ᱡᱟᱦᱟᱸᱭ ᱡᱩᱫᱤ ᱵᱷᱩᱞ ᱪᱤᱠᱟᱭᱮᱫᱟᱭ, ᱩᱱ ᱚᱠᱛᱮ ᱨᱮ ᱡᱩᱫᱤᱢ ᱥᱟᱵ ᱠᱟᱫᱮ ᱠᱷᱟᱡ, ᱩᱱᱤ ᱫᱚ ᱫᱟᱞ ᱜᱚᱡᱮ ᱢᱮ᱾ ᱟᱫᱚ ᱱᱩᱠᱩ ᱦᱚᱲ ᱫᱚ, ᱱᱩᱠᱩ ᱥᱚᱥᱛᱚᱨ ᱵᱟᱰᱟᱭ ᱦᱚᱲ ᱯᱷᱟᱹᱨᱤᱥᱤ ᱠᱚᱫᱚ ᱱᱩᱭ ᱞᱚᱴ ᱜᱷᱩᱴᱤ ᱨᱮ ᱚᱠᱚᱭ ᱥᱟᱵ ᱦᱚᱪᱚ ᱟᱠᱟᱱ ᱢᱟᱹᱭᱡᱤᱣ, ᱩᱱᱤ ᱠᱚ ᱥᱟᱵ ᱟᱹᱜᱩ ᱠᱮᱫᱮᱭᱟ ᱡᱤᱥᱩ ᱴᱷᱮᱱ᱾ ᱟᱫᱚ ᱡᱤᱥᱩ ᱛᱤᱨᱮ ᱧᱮᱞ ᱠᱮᱫᱮ ᱠᱷᱟᱱ, ᱛᱚᱵᱮ ᱡᱤᱥᱩ ᱩᱱᱤ ᱨᱟᱺᱰᱤ ᱢᱟᱹᱭᱡᱤᱣ ᱮ ᱢᱮᱛᱟᱭ ᱠᱟᱱᱟ, ᱯᱟᱹᱦᱤᱞ ᱯᱨᱚᱛᱷᱚᱢ ᱩᱱᱤ ᱫᱚ ᱡᱚᱛᱚ ᱦᱚᱲᱮ ᱢᱮᱛᱟᱣᱟᱫ ᱠᱚᱣᱟᱭ ᱡᱮ, "ᱴᱷᱤᱠ ᱜᱮᱭᱟ, ᱟᱯᱮ ᱱᱩᱭ ᱫᱷᱤᱨᱤ ᱛᱮ ᱜᱚᱡᱮ ᱯᱮ ᱢᱮᱱᱫᱟ, ᱮᱱᱛᱮ, ᱢᱚᱥᱮᱭᱟᱜ ᱵᱮᱵᱚᱥᱛᱷᱟ ᱨᱮ ᱚᱱᱠᱟ ᱚᱞ ᱠᱟᱱᱟ, ᱴᱷᱤᱠ ᱜᱮᱭᱟ, ᱟᱯᱮ ᱯᱮ ᱜᱚᱡ ᱫᱟᱲᱮᱣᱟᱭᱟ, ᱢᱮᱱᱠᱷᱟᱱ ᱯᱟᱹᱦᱤᱞ ᱯᱨᱚᱛᱷᱚᱢ ᱨᱮ ᱩᱱᱤ ᱜᱮ ᱫᱷᱤᱨᱤᱭᱮ ᱪᱟᱯᱟᱫᱟ, ᱡᱟᱦᱟᱸᱭ ᱫᱚ ᱟᱭᱟᱜ ᱡᱤᱵᱚᱱ ᱨᱮ ᱢᱤᱫᱴᱮ ᱦᱚᱸ ᱵᱟᱭ ᱠᱟᱹᱭ ᱠᱟᱫᱟ᱾ ᱩᱱᱤ ᱜᱮ ᱫᱷᱤᱨᱤᱭᱮ ᱪᱟᱯᱟᱫ ᱫᱟᱲᱮᱭᱟᱜᱼᱟ ᱩᱱᱤ ᱪᱮᱛᱟᱱ ᱨᱮ, ᱨᱟᱺᱰᱤ ᱢᱟᱹᱭᱡᱩ ᱪᱮᱛᱟᱱ ᱨᱮ, ᱟᱨ ᱡᱚᱥᱮᱭᱟ, ᱚᱠᱚᱭ ᱫᱚ ᱟᱭᱟᱜ ᱡᱤᱵᱚᱱ ᱨᱮ ᱢᱤᱫᱴᱮ ᱜᱟᱱ ᱦᱚᱸ ᱵᱟᱭ ᱠᱟᱹᱭ ᱠᱟᱫᱟ᱾ ᱟᱫᱚ ᱚᱸᱰᱮ ᱫᱚ ᱢᱤᱫᱴᱮᱡ ᱜᱟᱱ ᱦᱚᱸ ᱦᱚᱲ ᱫᱚ ᱵᱟᱠᱚ ᱛᱟᱦᱮᱸ ᱠᱟᱱᱟ᱾ ᱡᱚᱛᱚ ᱦᱚᱲ ᱚᱱᱟ ᱫᱷᱤᱨᱤ ᱚᱠᱟᱴᱟᱜ ᱣᱟᱱ ᱛᱮᱠᱚ ᱦᱮᱡ ᱞᱮᱱ, ᱚᱱᱟ ᱫᱷᱤᱨᱤ ᱚᱛ ᱨᱮᱠᱚ ᱚᱭᱥᱮ ᱜᱮᱠᱚ ᱫᱚᱦᱚ ᱠᱮᱫᱟ ᱟᱨ ᱠᱚ ᱪᱟᱞᱟᱣ ᱨᱩᱣᱟᱹᱲ ᱮᱱᱟ᱾ ᱛᱤᱨᱮ ᱡᱚᱛᱚ ᱦᱚᱲ ᱠᱚ ᱪᱟᱞᱟᱣ ᱨᱩᱣᱟᱹᱲ ᱮᱱ ᱠᱷᱟᱡ, ᱯᱨᱚᱵᱷᱩ ᱡᱤᱥᱩ ᱢᱟᱹᱥᱤ ᱱᱩᱭ ᱚᱠᱚᱭ ᱫᱚ ᱞᱚᱴ ᱜᱷᱩᱴᱤ ᱠᱟᱨᱚᱱ ᱛᱮ ᱥᱟᱵ ᱦᱚᱪᱚ ᱞᱮᱱᱟ ᱟᱨ ᱠᱚ ᱟᱹᱜᱩ ᱞᱮᱫᱮᱭᱟ ᱱᱩᱭ ᱴᱷᱮᱡ, ᱯᱨᱚᱵᱷᱩ ᱡᱤᱥᱩ ᱢᱟᱹᱥᱤ ᱩᱱᱤ ᱦᱚᱸ ᱢᱮᱛᱟᱭ ᱠᱟᱱᱟ᱾ ᱪᱮᱫ ᱢᱮᱛᱟᱭ ᱠᱟᱱᱟ? ᱤᱧ ᱦᱚᱸ ᱥᱟᱹᱡᱟᱹᱭ ᱵᱟᱹᱧ ᱮᱢᱟᱢ ᱠᱟᱱᱟ᱾ ᱵᱟᱹᱧ ᱦᱩᱠᱩᱢᱟᱢ ᱠᱟᱹᱱᱟᱹᱧ ᱡᱟᱦᱟᱱᱟᱜ ᱥᱟᱹᱡᱟᱹᱭ᱾ ᱟᱨ ᱩᱱᱤᱭ ᱢᱮᱛᱟ ᱫᱮᱭᱟ, "ᱫᱩ, ᱪᱟᱞᱟᱜ ᱢᱮ, ᱛᱤᱦᱤᱧ ᱠᱷᱚᱡ, ᱱᱤᱛ ᱠᱷᱚᱡ ᱠᱟᱹᱭ ᱨᱮ ᱟᱞᱚᱢ ᱛᱟᱦᱮᱱᱟ, ᱟᱞᱚᱢ ᱠᱟᱹᱭᱟ", ᱚᱱᱟᱭ ᱢᱮᱛᱟᱣ ᱫᱮᱭᱟ᱾ ᱡᱤᱥᱩ ᱫᱚ ᱱᱩᱭ ᱞᱚᱴ ᱜᱷᱩᱴᱤ ᱨᱮ ᱥᱟᱵ ᱦᱚᱪᱚ ᱞᱮᱱ ᱱᱩᱭ ᱢᱟᱹᱭᱡᱩ ᱤᱠᱟᱹ ᱠᱮᱫᱮᱭᱟᱭ᱾ ᱮᱠᱮᱱ ᱤᱠᱟᱹ ᱠᱮᱫᱮᱭᱟᱭ ᱤᱱᱟᱹ ᱢᱚᱛᱚ ᱫᱚ ᱵᱟᱝ, ᱵᱤᱪᱠᱚᱢ ᱯᱨᱚᱵᱷᱩ ᱡᱤᱥᱩ ᱢᱟᱹᱥᱤ ᱫᱚ ᱱᱩᱭ ᱢᱟᱹᱭᱡᱩ ᱢᱤᱫᱴᱮᱡ ᱱᱚᱝᱠᱟᱱᱟᱜ ᱡᱤᱵᱚᱱ, ᱚᱠᱟᱴᱟᱜ ᱫᱚ ᱱᱟᱣᱟ ᱡᱤᱭᱚᱱ ᱦᱩᱭ ᱫᱟᱲᱮᱭᱟᱜᱼᱟ, ᱢᱤᱫᱴᱮᱡ ᱱᱟᱣᱟ ᱡᱤᱭᱚᱱ ᱨᱮ ᱩᱱᱤ ᱡᱮᱢᱚᱱᱮ ᱞᱟᱦᱟ ᱫᱟᱲᱮᱭᱟᱜ, ᱚᱱᱟ ᱞᱟᱹᱜᱤᱫ ᱛᱮ ᱩᱱᱤ ᱫᱚ ᱢᱚᱠᱟᱭ ᱮᱢᱟᱣᱟᱫᱮᱭᱟ᱾ ᱯᱨᱚᱵᱷᱩ ᱡᱤᱥᱩ ᱢᱟᱹᱥᱤᱭᱟᱜ ᱫᱟᱭᱟ, ᱯᱨᱚᱵᱷᱩ ᱡᱤᱥᱩ ᱢᱟᱹᱥᱤᱭᱟᱜ ᱚᱠᱟᱴᱟᱜ ᱵᱤᱪᱟᱹᱨ ᱠᱟᱱᱟ, ᱯᱨᱚᱵᱷᱩ ᱡᱤᱥᱩ ᱢᱟᱹᱥᱤᱭᱟᱜ ᱫᱟᱭᱟ ᱟᱨ ᱯᱨᱚᱵᱷᱩ ᱡᱤᱥᱩ ᱢᱟᱹᱥᱤᱭᱟᱜ ᱵᱤᱪᱟᱹᱨ, ᱚᱱᱟᱨᱮ ᱢᱤᱫᱴᱮᱡ balance, ᱢᱤᱫᱴᱮᱡ ᱥᱚᱱᱛᱩᱞᱚᱱ ᱵᱚᱱ ᱧᱮᱞ ᱫᱟᱲᱮᱭᱟᱜᱼᱟ᱾ ᱫᱩᱞᱟᱹᱲ ᱨᱮᱭᱟᱜ ᱥᱚᱱᱛᱩᱞᱚᱱ ᱵᱚᱱ ᱧᱮᱞ ᱫᱟᱲᱮᱭᱟᱜᱼᱟ᱾ ᱩᱱᱤ ᱫᱚ ᱫᱩᱞᱟᱹᱲ ᱥᱟᱞᱟᱜ ᱵᱤᱪᱟᱹᱨᱮᱫ ᱠᱟᱱ ᱛᱟᱦᱮᱱᱟ, ᱫᱩᱞᱟᱹᱲ ᱥᱟᱞᱟᱜ ᱟᱭᱟᱜ ᱢᱟᱭᱟ ᱦᱚᱸ ᱥᱚᱫᱚᱨ ᱠᱮᱫᱟᱭ᱾ ᱮᱠᱮᱱ ᱠᱟᱹᱭᱟᱱ ᱢᱟᱱᱣᱟ ᱠᱚ ᱞᱟᱹᱜᱤᱫ ᱩᱱᱤ ᱫᱚ ᱟᱭᱟᱜ ᱫᱟᱭᱟ ᱵᱟᱭ ᱥᱚᱫᱚᱨ ᱠᱟᱫᱟ᱾ ᱫᱩᱞᱟᱹᱲᱤᱭᱟᱹ ᱠᱚ, ᱟᱵᱚ ᱦᱚᱸ ᱠᱟᱹᱭ ᱜᱷᱟᱹᱴ ᱨᱮᱜᱮ ᱵᱚᱱ ᱛᱟᱦᱮᱸ ᱠᱟᱱᱟ, ᱢᱮᱱᱠᱷᱟᱱ ᱟᱵᱚ ᱦᱚᱸ ᱛᱤᱨᱮ ᱩᱱᱤ ᱴᱷᱮᱱ ᱵᱚᱱ ᱪᱟᱞᱟᱣ ᱮᱱᱟ, ᱯᱟᱥᱮᱡ ᱟᱢ ᱛᱤᱨᱮᱢ ᱪᱟᱞᱟᱣᱱᱟ, ᱤᱧ ᱛᱤᱨᱮᱧ ᱪᱟᱞᱟᱣᱱᱟ, ᱯᱟᱥᱮᱡ ᱚᱱᱟ ᱫᱤᱱ, ᱚᱱᱟ ᱥᱚᱢᱚᱭ ᱫᱤᱥᱟᱹᱭᱮᱫ ᱠᱟᱱ ᱜᱮᱭᱟ ᱵᱚᱱ᱾ ᱪᱮᱫ ᱞᱮᱠᱟᱛᱮ ᱯᱨᱚᱵᱷᱩ ᱡᱤᱥᱩ ᱢᱟᱹᱥᱤ ᱫᱚ ᱟᱵᱚᱭ ᱤᱠᱟᱹᱣ ᱟᱠᱟᱫ ᱵᱚᱱᱟ᱾ ᱱᱟᱣᱟ ᱡᱤᱭᱚᱱ ᱠᱷᱮᱢᱟᱣ ᱞᱟᱹᱜᱤᱫ ᱛᱮ ᱢᱚᱣᱠᱟᱭ ᱮᱢᱟᱣᱟᱫ ᱵᱚᱱᱟ᱾ ᱫᱚᱥᱟᱨᱟᱜ ᱡᱤᱱᱤᱥ ᱚᱠᱟᱴᱟᱜ ᱵᱚᱱ ᱧᱮᱞ ᱫᱟᱲᱮᱭᱟᱜᱼᱟ, ᱮᱠᱮᱱ ᱠᱟᱹᱭᱟᱱ ᱢᱟᱱᱣᱟ ᱠᱚ ᱞᱟᱹᱜᱤᱫ ᱛᱮ ᱩᱱᱤ ᱫᱚ ᱵᱟᱭ ᱢᱟᱭᱟᱜ ᱞᱮᱱᱟ᱾ ᱵᱤᱪᱠᱚᱢ ᱡᱟᱦᱟᱸᱭ ᱡᱟᱹᱨᱩᱲ ᱨᱮ ᱢᱮᱱᱟᱜ ᱠᱚ, ᱩᱱᱠᱩ ᱞᱟᱹᱜᱤᱫ ᱛᱮᱦᱚᱸ ᱩᱱᱤ ᱫᱚ ᱢᱟᱭᱟᱜ ᱱᱟᱭ᱾ ᱱᱚᱣᱟ ᱜᱷᱚᱴᱚᱱᱟ ᱵᱚᱱ ᱵᱟᱰᱟᱭ ᱜᱮᱭᱟ, 5000 ᱦᱚᱲ, ᱡᱟᱦᱟᱸᱭ ᱫᱚ ᱟᱹᱰᱤ miraculously, ᱦᱟᱦᱟᱲᱟ ᱞᱮᱠᱟᱛᱮ ᱯᱨᱚᱵᱷᱩ ᱡᱤᱥᱩ ᱢᱟᱹᱥᱤᱭᱟᱜ ᱠᱚᱭ ᱡᱚᱝ ᱤᱭᱟᱹᱛᱮ ᱞᱟᱡ ᱯᱮᱨᱮᱡ ᱠᱚ ᱡᱚᱢ ᱠᱮᱫᱟ᱾ ᱢᱟᱛᱷᱟᱭ ᱚᱞ ᱠᱟᱫ ᱵᱷᱟᱜᱮ ᱥᱚᱢᱵᱟᱫ 14 ᱦᱟᱹᱴᱤᱧ ᱨᱮᱱᱟᱜ 14 ᱠᱟᱹᱞᱤ ᱨᱮ ᱵᱚᱱ ᱯᱟᱲᱦᱟᱣ ᱧᱟᱢ ᱫᱟᱲᱮᱭᱟᱜᱼᱟ᱾ ᱱᱚᱣᱟ ᱫᱚ ᱟᱹᱰᱤ famous, ᱟᱹᱰᱤ ᱡᱟᱹᱥᱛᱤ ᱵᱚᱱ ᱵᱟᱰᱟᱭ ᱜᱮᱭᱟ ᱯᱟᱥᱮ ᱱᱚᱣᱟ ᱜᱷᱚᱴᱚᱱᱟ᱾ ᱪᱮᱫ ᱪᱤᱠᱟ ᱠᱮᱫᱟᱭ ᱡᱤᱥᱩ ᱢᱟᱹᱥᱤ ᱫᱚ? ᱪᱮᱫ ᱵᱚᱱ ᱪᱮᱫ ᱫᱟᱲᱮᱭᱟᱜᱼᱟ ᱚᱱᱟ ᱜᱷᱚᱴᱚᱱᱟ ᱠᱷᱚᱡ? ᱡᱤᱥᱩ ᱫᱚ ᱢᱟᱱᱣᱟ ᱠᱚᱣᱟᱜ ᱚᱠᱟᱴᱟᱜ ᱦᱚᱲᱢᱚ ᱨᱮᱭᱟᱜ ᱡᱟᱹᱨᱩᱨᱟᱛ ᱦᱮᱱᱟᱜᱼᱟ, ᱦᱚᱲᱢᱚ ᱦᱟᱹᱴᱤᱧ ᱨᱮᱭᱟᱜ ᱚᱠᱟᱴᱟᱜ ᱡᱟᱹᱨᱩᱲ ᱢᱮᱱᱟᱜᱼᱟ, ᱚᱱᱟ ᱦᱚᱸ ᱧᱮᱞ ᱧᱟᱢ ᱠᱮᱫᱟᱭ᱾ ᱟᱨ ᱛᱩᱨᱟᱹᱱᱛ ᱩᱱᱤ ᱫᱚ ᱩᱱᱠᱩᱭᱮ ᱜᱚᱲᱚᱣᱟᱜ ᱠᱚᱣᱟᱭ᱾ ᱩᱱᱤᱭᱟᱜ ᱢᱟᱭᱟ ᱮᱠᱮᱱ ᱢᱚᱪᱟ ᱨᱮᱭᱟᱜ ᱨᱚᱲ ᱦᱟᱹᱵᱤᱡ ᱫᱚ ᱵᱟᱝ ᱥᱤᱢᱤᱛ ᱛᱟᱦᱮᱸ ᱠᱟᱱᱟ᱾ ᱢᱚᱪᱟ ᱨᱮᱭᱟᱜ ᱨᱚᱲ ᱦᱟᱹᱵᱤᱡ ᱛᱮᱫᱚ ᱵᱟᱝ ᱛᱟᱦᱮᱸ ᱠᱟᱱᱟ, ᱵᱤᱪᱠᱚᱢ ᱟᱭᱟᱜ ᱠᱟᱹᱢᱤ ᱛᱮᱦᱚᱸ ᱩᱱᱤ ᱥᱚᱫᱚᱨ ᱠᱮᱫᱟᱭ᱾ ᱛᱮᱥᱟᱨᱟᱜ ᱡᱤᱱᱤᱥ ᱚᱠᱟᱴᱟᱜ ᱵᱚᱱ ᱧᱮᱞ ᱫᱟᱲᱮᱭᱟᱜᱼᱟ, ᱚᱱᱟ ᱫᱚ ᱧᱟᱢᱚᱜᱚᱜ ᱠᱟᱱᱟ ᱡᱮ ᱮᱠᱮᱱ ᱠᱟᱹᱭᱟᱱ ᱠᱚ ᱞᱟᱹᱜᱤᱫ ᱮ ᱢᱟᱭᱟᱭᱮᱱᱟᱭ? ᱵᱟᱝ᱾ ᱮᱠᱮᱱ ᱡᱟᱹᱨᱩᱲ ᱨᱮ ᱢᱮᱱᱟᱜ ᱠᱚ ᱩᱱᱠᱩ ᱞᱟᱹᱜᱤᱫ ᱢᱟᱭᱟᱭᱮᱱᱟᱭ? ᱵᱟᱝ᱾ ᱵᱤᱪᱠᱚᱢ ᱡᱟᱦᱟᱸᱭ ᱫᱩᱠ ᱨᱮ ᱟᱨ ᱵᱷᱟᱵᱽᱱᱟ ᱨᱮ ᱢᱮᱱᱟᱜ ᱠᱚ, ᱩᱱᱠᱩ ᱞᱟᱹᱜᱤᱫ ᱛᱮᱦᱚᱸ ᱩᱱᱤ ᱫᱚ ᱢᱟᱭᱟᱭᱮᱱᱟᱭ᱾ ᱢᱤᱫᱴᱮᱡ ᱚᱱᱠᱟᱱᱟᱜ ᱜᱷᱚᱴᱚᱱᱟ ᱵᱚᱱ ᱯᱟᱲᱦᱟᱣ ᱧᱟᱢ ᱮᱫᱟ, ᱞᱩᱠ ᱚᱞ ᱠᱟᱫ ᱵᱷᱟᱜᱮ ᱥᱚᱢᱵᱟᱫ, ᱚᱱᱟ ᱨᱮᱭᱟᱜ ᱮᱭᱟᱭ ᱦᱟᱹᱴᱤᱧ ᱨᱮᱱᱟᱜ 11 ᱠᱟᱹᱞᱤ ᱠᱷᱚᱱ 15 ᱠᱟᱹᱞᱤ ᱦᱟᱹᱵᱤᱡ ᱵᱚᱱ ᱯᱟᱲᱦᱟᱣ ᱞᱮᱠᱷᱟᱱ, ᱯᱨᱚᱵᱷᱩ ᱡᱤᱥᱩ ᱢᱟᱹᱥᱤ ᱫᱚ ᱢᱤᱫᱴᱮᱡ ᱱᱟᱭᱮᱱ ᱧᱩᱛᱩᱢᱟᱱ ᱱᱟᱜᱽᱨᱟᱦᱟ ᱛᱮ ᱪᱟᱞᱟᱜ ᱠᱟᱱ ᱛᱟᱦᱮᱱᱟ᱾ ᱟᱨ ᱚᱸᱰᱮ ᱢᱤᱫᱴᱮᱡ ᱵᱤᱫᱷᱵᱟᱭ ᱛᱟᱦᱮᱸ ᱠᱟᱱᱟ, ᱡᱟᱦᱟᱸᱭ ᱨᱮᱱ ᱫᱚ ᱵᱟᱵᱟ ᱦᱚᱲ ᱵᱟᱹᱱᱩᱭᱟ, ᱟᱨ ᱩᱱᱤ ᱨᱮᱱ ᱡᱩᱣᱟᱹᱱ ᱠᱚᱲᱟ ᱜᱚᱡ ᱮᱱᱟᱭ, ᱟᱨ ᱩᱱᱤ ᱛᱚᱯᱟᱭ ᱞᱟᱹᱜᱤᱫ ᱠᱚ ᱤᱫᱤᱭᱮᱫᱮ ᱛᱟᱦᱮᱱᱟ᱾ ᱛᱤᱨᱮ ᱩᱱᱤ ᱧᱮᱞ ᱠᱮᱫᱮ ᱠᱷᱟᱡ, ᱛᱚᱵᱮ ᱯᱨᱚᱵᱷᱩ ᱡᱤᱥᱩ ᱢᱟᱹᱥᱤ ᱫᱚ ᱛᱩᱨᱟᱹᱱᱛ ᱚᱸᱰᱮ ᱩᱱᱤ ᱚᱠᱚᱭ ᱜᱚᱡ ᱟᱠᱟᱱ ᱡᱩᱣᱟᱹᱱ ᱠᱚᱲᱟᱭ ᱛᱟᱦᱮᱸ ᱠᱟᱱ, ᱩᱱᱤᱭᱮ ᱡᱤᱣᱮᱫ ᱵᱮᱨᱮᱫ ᱠᱮᱫᱮᱭᱟ᱾ ᱟᱨ ᱚᱱᱠᱟ ᱞᱮᱠᱟᱛᱮ ᱯᱨᱚᱵᱷᱩ ᱡᱤᱥᱩ ᱢᱟᱹᱥᱤ ᱫᱚ ᱱᱚᱣᱟᱭ ᱥᱚᱫᱚᱨ ᱠᱮᱫᱟ, ᱩᱱᱤ ᱢᱟᱹᱭᱡᱤᱣ ᱚᱠᱚᱭ ᱫᱚ ᱵᱷᱟᱵᱽᱱᱟ ᱨᱮ ᱛᱟᱦᱮᱸ ᱠᱟᱱᱟ, ᱩᱱᱤᱭᱟᱜ ᱵᱷᱟᱵᱽᱱᱟ ᱨᱮ ᱡᱤᱥᱩᱭ ᱥᱮᱞᱮᱫ ᱮᱱᱟ᱾ ᱟᱵᱚᱣᱟᱜ ᱚᱠᱟᱴᱟᱜ ᱵᱷᱟᱣᱱᱟᱛᱢᱚᱠ, emotional ᱚᱠᱟᱴᱟᱜ ᱫᱩᱠ ᱢᱮᱱᱟᱜ ᱛᱟᱵᱚᱱ, ᱚᱱᱟ ᱦᱚᱸ ᱡᱤᱥᱩᱭᱮ ᱵᱩᱡᱷᱟᱹᱣ ᱫᱟᱲᱮᱭᱟᱜᱼᱟ᱾ ᱤᱧ ᱵᱟᱹᱧ ᱵᱟᱰᱟᱭᱟ ᱟᱢ ᱪᱮᱫ ᱞᱮᱠᱟᱱᱟᱜ ᱵᱷᱟᱵᱽᱱᱟ ᱨᱮ ᱢᱮᱱᱟᱢᱟ᱾ ᱤᱥᱥᱚᱨ ᱫᱚ ᱟᱢᱟᱜ ᱵᱷᱟᱵᱽᱱᱟᱭ ᱵᱟᱰᱟᱭᱟ᱾ ᱯᱟᱥᱮᱡ ᱟᱹᱰᱤ ᱩᱛᱟᱹᱨ ᱚᱱᱠᱟᱱᱟᱜ ᱨᱩᱣᱟᱹ ᱢᱮᱱᱟᱜᱼᱟ, ᱚᱠᱟᱴᱟᱜ ᱫᱚ ᱵᱟᱝ ᱪᱟᱵᱟ ᱜᱚᱫᱚᱜ ᱠᱟᱱᱟ᱾ ᱟᱹᱰᱤ ᱩᱛᱟᱹᱨ ᱚᱱᱠᱟᱱᱟᱜ ᱥᱚᱝᱜᱷᱚᱨᱥ ᱢᱮᱱᱟᱜᱼᱟ, ᱚᱱᱠᱟᱱᱟᱜ ᱵᱤᱰᱟᱹᱣ ᱢᱮᱱᱟᱜᱼᱟ, ᱚᱠᱟᱴᱟᱜ ᱫᱚ ᱢᱤᱫ ᱛᱟᱞᱟ ᱦᱩᱭᱩᱜ ᱠᱟᱱᱟ᱾ ᱯᱟᱥᱮᱡ ᱟᱯᱱᱟᱨ ᱯᱮᱲᱟ ᱦᱚᱲ ᱠᱚ ᱦᱚᱛᱮ ᱛᱮ ᱟᱭᱢᱟ ᱨᱚᱠᱚᱢ ᱛᱮ, ᱵᱟᱫᱷᱟ ᱦᱤᱡᱩᱜ ᱠᱟᱱᱟ, ᱟᱠᱚᱴᱟᱜ ᱦᱤᱡᱩᱜ ᱠᱟᱱᱟ᱾ ᱯᱟᱥᱮᱡ ᱚᱱᱟ ᱨᱮᱭᱟᱜ ᱢᱤᱫᱴᱮᱡ, ᱚᱱᱛᱚᱨ ᱨᱮ ᱯᱟᱥᱮᱡ ᱦᱟᱹᱥᱩ ᱢᱮᱱᱟᱜ ᱛᱟᱵᱚᱱᱟ᱾ ᱚᱱᱠᱟ ᱞᱮᱠᱟᱛᱮ ᱟᱹᱰᱤ ᱩᱛᱟᱹᱨ ᱚᱱᱠᱟᱱᱟᱜ ᱢᱮᱱᱟᱜᱼᱟ ᱵᱷᱟᱵᱽᱱᱟ ᱠᱚ, ᱚᱠᱟᱴᱟᱜ ᱫᱚ ᱯᱟᱥᱮᱡ ᱵᱚᱱ ᱢᱮᱱ, "ᱤᱥᱚᱨ ᱫᱚ ᱪᱤᱠᱟᱛᱮ ᱵᱩᱡᱷᱟᱹᱣᱟ? ᱡᱤᱥᱩ ᱫᱚ ᱪᱤᱠᱟᱛᱮ ᱱᱚᱣᱟ ᱫᱚ ᱵᱟᱰᱟᱭ ᱫᱟᱲᱮᱭᱟᱜᱼᱟ?" ᱢᱮᱱᱠᱷᱟᱱ ᱫᱩᱞᱟᱹᱲᱤᱭᱟᱹ ᱠᱚ, ᱡᱤᱥᱩ ᱫᱚ ᱵᱟᱰᱟᱭ ᱜᱮ᱾ ᱡᱤᱥᱩ ᱫᱚ ᱱᱚᱰᱮ ᱚᱠᱟᱴᱟᱜ ᱵᱷᱟᱣᱱᱟᱛᱢᱚᱠ ᱫᱩᱠ ᱛᱟᱦᱮᱸ ᱠᱟᱱᱟ, emotional ᱚᱠᱟᱴᱟᱜ pain ᱛᱟᱦᱮᱸ ᱠᱟᱱᱟ, ᱢᱚᱱᱮ ᱚᱱᱛᱚᱨ ᱨᱮ, ᱦᱩᱫᱤᱥ ᱵᱩᱫᱤᱥ ᱨᱮ ᱚᱠᱟᱴᱟᱜ ᱫᱩᱠ ᱛᱟᱦᱮᱸ ᱠᱟᱱᱟ, ᱚᱱᱟᱭ ᱵᱩᱡᱷᱟᱹᱣ ᱠᱮᱫᱟᱭ᱾ ᱟᱨ ᱚᱱᱟ ᱞᱟᱹᱜᱤᱫ ᱛᱮ ᱛᱩᱨᱟᱹᱱᱛ ᱠᱟᱹᱢᱤ ᱠᱮᱫᱟᱭ᱾ ᱟᱨ ᱚᱱᱟ ᱤᱭᱟᱹᱛᱮ ᱱᱩᱭ ᱚᱠᱚᱭ ᱵᱤᱫᱷᱣᱟ ᱜᱚᱜᱚ ᱛᱟᱦᱮᱸ ᱠᱟᱱᱟᱭ, ᱢᱮᱛᱟᱜ ᱢᱮ, ᱚᱠᱚᱭ ᱨᱮᱱ ᱫᱚ ᱵᱟᱵᱟ ᱦᱚᱲ ᱵᱟᱹᱱᱩᱭᱟ, ᱨᱟᱺᱰᱤ ᱢᱟᱹᱭᱡᱤᱣ, ᱱᱩᱭᱟᱜ ᱡᱤᱵᱚᱱ ᱨᱮ ᱮᱠᱮᱱ ᱢᱤᱫᱴᱮᱡ ᱜᱮ ᱟᱸᱥ ᱛᱟᱦᱮᱸ ᱠᱟᱱᱟ ᱡᱮ ᱱᱩᱭ ᱠᱚᱲᱟ ᱢᱟ ᱵᱟᱹᱱᱩᱭ ᱛᱤᱧ, ᱚᱠᱚᱭ ᱤᱧᱮ ᱧᱮᱞᱤᱧᱟ? ᱚᱠᱟᱴᱟᱜ ᱟᱸᱥ ᱮ ᱪᱟᱵᱟᱣ ᱠᱟᱱ ᱛᱟᱦᱮᱱᱟ, ᱤᱥᱥᱚᱨ ᱫᱚ, ᱯᱨᱚᱵᱷᱩ ᱡᱤᱥᱩ ᱢᱟᱹᱥᱤ ᱫᱚ ᱚᱱᱟ ᱟᱸᱥ ᱮ ᱮᱢᱟᱣᱟᱫᱮᱭᱟ ᱟᱨ ᱨᱟᱹᱥᱠᱟᱹᱭᱮᱱᱟᱭ, ᱨᱟᱹᱥᱠᱟᱹᱭ ᱧᱟᱢ ᱠᱮᱫᱟ᱾ ᱮᱠᱮᱱ ᱚᱠᱚᱭ ᱵᱷᱟᱵᱽᱱᱟ ᱨᱮ ᱢᱮᱱᱟᱜ ᱠᱚ, ᱮᱠᱮᱱ ᱩᱱᱠᱩ ᱞᱟᱹᱜᱤᱫ ᱛᱮ ᱵᱟᱭ ᱢᱟᱭᱟ ᱞᱮᱱᱟ᱾ ᱵᱤᱪᱠᱚᱢ ᱯᱨᱚᱵᱷᱩ ᱡᱤᱥᱩ ᱢᱟᱹᱥᱤ ᱫᱚ ᱟᱭᱟᱜ ᱢᱟᱭᱟ ᱫᱚ ᱠᱨᱩᱥ ᱨᱮ ᱥᱚᱫᱚᱨ ᱠᱮᱫᱟᱭ᱾ ᱠᱨᱩᱥ ᱨᱮ ᱡᱤᱥᱩ ᱫᱚ ᱢᱤᱫᱴᱮᱡ ᱱᱚᱝᱠᱟᱱ ᱦᱚᱲ ᱠᱚ ᱞᱟᱹᱜᱤᱫ ᱮ ᱠᱚᱭ ᱡᱚᱝ ᱠᱮᱫᱟ, ᱱᱚᱝᱠᱟᱱ ᱦᱚᱲ ᱠᱚ ᱞᱟᱹᱜᱤᱫ ᱢᱟᱭᱟᱭ ᱥᱚᱫᱚᱨ ᱠᱮᱫᱟ, ᱡᱟᱦᱟᱸᱭ ᱫᱚ ᱩᱱᱤ ᱠᱚ ᱥᱟᱱᱛᱷᱟᱣ ᱠᱮᱫᱮᱭᱟ, ᱡᱟᱦᱟᱸᱭ ᱫᱚ ᱯᱨᱚᱵᱷᱩ ᱡᱤᱥᱩ ᱢᱟᱹᱥᱤ ᱠᱚ ᱫᱟᱞ ᱠᱮᱫᱮᱭᱟ ᱟᱨ ᱠᱨᱩᱥ ᱨᱮᱠᱚ ᱟᱠᱟ ᱠᱮᱫᱮ᱾ ᱩᱱᱠᱩ ᱢᱤᱢᱤᱫ ᱦᱚᱲ ᱠᱚ ᱞᱟᱹᱜᱤᱫ ᱡᱤᱥᱩ ᱫᱚ ᱠᱚᱭ ᱡᱚᱝ ᱠᱮᱫᱟᱭ᱾ ᱟᱨ ᱪᱮᱫ ᱮ ᱠᱚᱭ ᱡᱚᱝ ᱠᱮᱫᱟ? "ᱮ ᱵᱟᱵᱟ, ᱤᱠᱟᱹ ᱠᱟᱠᱚ ᱢᱮ, ᱪᱮᱫᱟᱜ ᱡᱮ ᱵᱟᱠᱚ ᱵᱟᱰᱟᱭ ᱠᱟᱱᱟ ᱪᱮᱫ ᱠᱚ ᱪᱤᱠᱟᱭᱮᱫᱟ᱾" ᱢᱤᱫ ᱨᱚᱠᱚᱢ ᱛᱮ ᱱᱚᱣᱟ ᱵᱚᱱ ᱢᱮᱱ ᱫᱟᱲᱮᱭᱟᱜᱼᱟ ᱡᱮ ᱡᱤᱥᱩ ᱫᱚ ᱥᱟᱱᱟᱢ ᱠᱷᱚᱡ ᱢᱩᱥᱠᱤᱞ ᱚᱠᱛᱮ ᱨᱮ, ᱥᱟᱱᱟᱢ ᱠᱷᱚᱡ ᱢᱩᱥᱠᱤᱞ ᱯᱚᱨᱤᱥᱛᱷᱤᱛᱤ ᱚᱠᱛᱮ ᱨᱮᱦᱚᱸ ᱢᱟᱭᱟ ᱮ ᱥᱚᱫᱚᱨ ᱠᱮᱫᱟ᱾ ᱟᱨ ᱚᱱᱟ ᱤᱭᱟᱹᱛᱮ ᱟᱵᱚ ᱵᱚᱱ ᱪᱮᱫ ᱫᱟᱲᱮᱭᱟᱜᱼᱟ ᱡᱮ ᱥᱟᱹᱨᱤᱭᱟᱜ ᱢᱟᱭᱟ ᱫᱚ ᱪᱮᱫ ᱞᱮᱠᱟᱱᱟᱜ ᱢᱟᱭᱟ ᱦᱩᱭ ᱡᱟᱹᱨᱩᱲ ᱠᱟᱱᱟ ᱢᱟᱱᱣᱟ ᱠᱚ ᱞᱟᱹᱜᱤᱫ᱾ ᱩᱱᱠᱩ ᱡᱮᱢᱚᱱ ᱡᱤᱭᱚᱱ ᱠᱚ ᱧᱟᱢ, ᱵᱟᱧᱪᱟᱣ ᱠᱚ ᱧᱟᱢ, ᱥᱟᱹᱨᱤᱭᱟᱜ ᱠᱚ ᱵᱟᱰᱟᱭ᱾ ᱩᱱ ᱚᱠᱛᱮ ᱨᱮ ᱡᱟᱦᱟᱸᱭ ᱫᱚ ᱡᱤᱥᱩ ᱠᱚ ᱠᱩᱨᱩᱥ ᱠᱮᱫᱮ, ᱥᱟᱱᱛᱷᱟᱣ ᱠᱮᱫᱮ ᱠᱚ, ᱩᱱᱠᱩ ᱫᱚ ᱵᱟᱠᱚ ᱵᱩᱡᱷᱟᱹᱣ ᱫᱟᱲᱮᱭᱟᱜ ᱠᱟᱱ ᱛᱟᱦᱮᱱᱟ ᱡᱮ ᱱᱩᱭ ᱠᱟᱱ ᱜᱮᱭᱟᱭ ᱤᱧ ᱨᱮᱱ ᱵᱟᱵᱟᱧᱪᱟᱣᱤᱡ ᱫᱚ᱾ ᱵᱟᱭᱵᱮᱞ ᱨᱮ ᱟᱹᱰᱤ ᱩᱛᱟᱹᱨ ᱚᱱᱠᱟᱱᱟᱜ ᱩᱫᱟᱦᱚᱨᱚᱱ ᱠᱚ ᱢᱮᱱᱟᱜᱼᱟ, ᱚᱠᱟ ᱴᱷᱮᱡ ᱯᱨᱚᱵᱷᱩ ᱡᱤᱥᱩ ᱢᱟᱹᱥᱤ ᱟᱨᱦᱚᱸ ᱵᱟᱹᱲᱛᱤ ᱦᱚᱲ ᱠᱚ ᱥᱟᱶᱛᱮ ᱢᱟᱭᱟ ᱮ ᱥᱚᱫᱚᱨ ᱠᱮᱫᱟᱭ᱾ ᱛᱮᱦᱮᱧ ᱟᱵᱚᱣᱟᱜ ᱡᱤᱭᱚᱱ ᱨᱮ ᱪᱮᱫ ᱞᱮᱠᱟᱛᱮ ᱱᱚᱣᱟ ᱠᱚ ᱠᱟᱛᱷᱟ ᱟᱸᱡᱚᱢ ᱠᱟᱛᱮ ᱪᱮᱫ ᱪᱮᱫ ᱠᱚ ᱟᱵᱚᱣᱟᱜ ᱡᱤᱭᱚᱱ ᱨᱮ ᱞᱟᱹᱜᱩᱭ ᱡᱟᱹᱨᱩᱲ ᱠᱟᱱᱟ? ᱪᱮᱫ ᱞᱮᱠᱟᱛᱮ ᱟᱵᱚ ᱢᱟᱭᱟ ᱵᱚᱱ ᱥᱚᱫᱚᱨ ᱫᱟᱲᱮᱭᱟᱜᱼᱟ? ᱪᱮᱫ ᱞᱮᱠᱟ ᱢᱟᱭᱟ ᱵᱚᱱ ᱩᱫᱩᱜ ᱫᱟᱲᱮᱭᱟᱜᱼᱟ? ᱯᱟᱥᱮᱡ ᱠᱚᱭᱡᱚᱝ ᱢᱤᱫᱴᱮᱡ ᱟᱹᱰᱤ ᱢᱟᱨᱟᱝ ᱡᱟᱹᱨᱩᱲᱟᱜ ᱠᱟᱱᱟ᱾ ᱚᱱᱠᱟᱱ ᱦᱚᱲ ᱠᱚ ᱞᱟᱹᱜᱤᱫ ᱵᱚᱱ ᱠᱚᱭ, ᱡᱟᱦᱟᱸᱭ ᱫᱚ ᱤᱥᱥᱚᱨᱟᱜ ᱡᱟᱹᱨᱩᱲ ᱨᱮ ᱢᱮᱱᱟᱜ ᱠᱚ᱾ ᱟᱨ ᱱᱚᱣᱟ ᱵᱚᱱ ᱠᱚᱭ ᱫᱟᱲᱮᱭᱟᱜᱼᱟ, ᱡᱮᱢᱚᱱ ᱤᱥᱥᱚᱨᱟᱜ ᱫᱟᱭᱟᱛᱮ ᱩᱱᱠᱩ ᱫᱚ ᱟᱠᱚᱣᱟᱜ ᱡᱟᱹᱨᱩᱲᱟᱜ ᱠᱚ ᱧᱟᱢ ᱫᱟᱲᱮᱭᱟᱜᱼᱟ᱾ ᱯᱟᱥᱮᱡ ᱟᱵᱚᱣᱟᱜ ᱡᱤᱭᱚᱱ ᱨᱮ ᱢᱤᱫᱴᱮᱡ ᱵᱮᱣᱦᱟᱨ ᱨᱮ ᱜᱚᱲᱚ ᱧᱟᱢ ᱨᱮᱭᱟᱜ ᱡᱟᱹᱨᱩᱲ ᱢᱮᱱᱟᱜ ᱛᱟᱵᱚᱱᱟ᱾ ᱪᱮᱫ ᱞᱮᱠᱟ ᱟᱵᱚ ᱵᱚᱱ ᱧᱟᱢ ᱠᱟᱫᱟ, ᱯᱟᱥᱮ ᱟᱹᱰᱤ ᱩᱛᱟᱹᱨ ᱦᱚᱲ ᱟᱵᱚ ᱟᱰᱮ ᱯᱟᱥᱮ ᱨᱮ ᱚᱱᱠᱟᱱ ᱦᱚᱲ ᱵᱚᱱ ᱧᱮᱞ ᱧᱟᱢᱮᱫ ᱠᱚᱣᱟ, ᱡᱟᱦᱟᱸᱭ ᱫᱚ ᱡᱟᱹᱨᱩᱲ ᱨᱮ ᱢᱮᱱᱟᱜ ᱠᱚ᱾ ᱯᱟᱥᱮ ᱡᱚᱢᱟᱜ ᱵᱟᱝ ᱠᱩᱞᱟᱹᱜ ᱠᱟᱱ ᱛᱟᱠᱚᱣᱟ, ᱯᱟᱥᱮ ᱜᱤᱫᱽᱨᱟᱹ ᱠᱚ ᱞᱟᱹᱜᱤᱫ ᱟᱹᱰᱤ ᱩᱛᱟᱹᱨ ᱠᱤᱪᱨᱤᱡ ᱠᱷᱟᱹᱰᱩᱣᱟᱹᱜ ᱠᱚ ᱯᱟᱥᱮ ᱵᱟᱹᱱᱩᱜ ᱛᱟᱠᱚᱣᱟ, ᱟᱵᱚ ᱵᱚᱱ ᱮᱢ ᱫᱟᱲᱮᱭᱟᱜᱼᱟ᱾ ᱯᱟᱥᱮ ᱡᱟᱦᱟᱸᱭ ᱢᱤᱫᱴᱮᱡ ᱜᱤᱫᱽᱨᱟᱹ ᱚᱠᱚᱭ ᱫᱚ ᱯᱟᱲᱦᱟᱜ ᱨᱮ ᱟᱹᱰᱤ ᱢᱚᱡᱟᱭ ᱥᱮ ᱯᱟᱲᱦᱟᱜ ᱥᱟᱱᱟᱭᱮᱫᱮ ᱠᱟᱱ, ᱢᱮᱱᱠᱷᱟᱱ ᱥᱠᱩᱞ ᱨᱮᱭᱟᱜ ᱯᱷᱤᱥ ᱵᱟᱭ ᱮᱢ ᱫᱟᱲᱮᱭᱟᱜ ᱠᱟᱱᱟ, ᱯᱟᱥᱮ ᱢᱤᱫ ᱢᱟᱹᱦᱱᱟᱹ ᱨᱮᱭᱟᱜ ᱥᱮ ᱵᱟᱨ ᱢᱟᱹᱦᱱᱟᱹ ᱨᱮᱭᱟᱜ ᱯᱷᱤᱥ ᱯᱟᱥᱮ ᱮᱢ ᱠᱟᱛᱮ ᱚᱱᱠᱟ ᱞᱮᱠᱟᱛᱮ ᱵᱮᱵᱚᱦᱟᱨ ᱨᱮ ᱚᱱᱟ ᱵᱚᱱ ᱟᱹᱜᱩ ᱫᱟᱲᱮᱭᱟᱜ᱾ ᱯᱟᱥᱮ ᱟᱯᱱᱟ ᱟᱯᱱᱤ ᱢᱟᱱᱰᱮᱨ ᱨᱮ ᱡᱩᱫᱤ ᱟᱵᱚᱣᱟᱜ ᱠᱟᱞᱤᱥᱤᱭᱟ ᱨᱮ, ᱢᱟᱱᱰᱮᱨ ᱨᱮ ᱡᱩᱫᱤ ᱚᱱᱠᱟᱱᱟᱜ ᱢᱤᱫᱴᱮᱡ ᱯᱷᱟᱱᱰ ᱢᱮᱱᱟᱜ ᱠᱷᱟᱡ, ᱚᱠᱟᱴᱟᱜ ᱫᱚ ᱦᱚᱲ ᱜᱚᱲᱚ ᱠᱚ ᱞᱟᱹᱜᱤᱫ, ᱥᱚᱢᱟᱡᱽ ᱨᱮ ᱡᱟᱦᱟᱸᱭ ᱡᱟᱹᱨᱩᱲ ᱨᱮ ᱢᱮᱱᱟᱜ ᱠᱚ, ᱚᱱᱠᱟᱱ ᱠᱚ ᱜᱚᱲᱚ ᱠᱚ ᱞᱟᱹᱜᱤᱫ ᱛᱮ ᱡᱩᱫᱤ ᱚᱱᱠᱟᱱᱟᱜ ᱢᱤᱫᱴᱮᱡ ᱡᱩᱫᱟᱹ ᱛᱮ ᱯᱷᱟᱱᱰ ᱢᱮᱱᱟᱜ ᱠᱷᱟᱡ, ᱚᱸᱰᱮ ᱛᱷᱚᱲᱟ ᱜᱟᱱ ᱵᱚᱱ ᱜᱚᱲᱚ ᱫᱟᱲᱮᱭᱟᱜᱼᱟ᱾ ᱟᱭᱢᱟ ᱨᱚᱠᱚᱢ ᱛᱮ ᱱᱚᱣᱟ ᱠᱟᱹᱢᱤ ᱵᱚᱱ ᱯᱩᱨᱟᱹᱣ ᱫᱟᱲᱮᱭᱟᱜᱼᱟ᱾ ᱯᱟᱥᱮ ᱦᱟᱯᱛᱟ ᱨᱮ ᱢᱤᱫ ᱫᱤᱱ ᱚᱱᱠᱟᱱ ᱚᱲᱟᱜ ᱨᱮ ᱡᱟᱦᱟᱸᱭ ᱫᱚᱵᱚᱱ ᱵᱟᱰᱟᱭ ᱠᱟᱜ ᱠᱚᱣᱟ ᱡᱮ ᱨᱮᱸᱜᱮᱡ ᱜᱮᱭᱟ ᱠᱚ, ᱯᱟᱥᱮ ᱢᱤᱫ ᱥᱟᱸᱡᱽ ᱨᱮᱭᱟᱜ ᱩᱛᱩ ᱠᱤᱨᱤᱧ ᱠᱟᱛᱮ, ᱥᱚᱵᱽᱡᱤ ᱠᱤᱨᱤᱧ ᱠᱟᱛᱮ ᱩᱱᱠᱩ ᱵᱚᱱ ᱮᱢ ᱫᱟᱲᱮ ᱠᱚᱣᱟ ᱟᱨ ᱵᱚᱱ ᱜᱚᱲᱚ ᱫᱟᱲᱮ ᱠᱚᱣᱟ᱾ ᱯᱟᱥᱮ ᱟᱫᱚᱢ ᱦᱚᱲ ᱠᱚ ᱡᱟᱦᱟᱸᱭ ᱫᱚ ᱯᱟᱥᱮ ᱥᱠᱩᱞ ᱪᱟᱞᱟᱜ ᱦᱤᱡᱩᱜ ᱞᱟᱹᱜᱤᱫ ᱛᱮᱠᱚ ᱫᱤᱠᱠᱟᱹᱛᱚᱜ ᱠᱟᱱ, ᱯᱟᱥᱮ ᱢᱤᱫ ᱫᱤᱱ ᱜᱟᱱ ᱥᱮ ᱢᱤᱫ ᱦᱟᱯᱛᱟ ᱜᱟᱱ ᱩᱱᱠᱩ ᱵᱚᱱ ᱤᱫᱤ ᱟᱹᱜᱩ ᱞᱟᱹᱜᱤᱫ ᱛᱮᱵᱚᱱ ᱜᱚᱲᱚ ᱫᱟᱲᱮᱭᱟᱠᱚ, ᱪᱟᱦᱮ ᱴᱟᱠᱟ ᱯᱚᱭᱥᱟ ᱛᱮ, ᱪᱟᱦᱮ ᱫᱚ ᱟᱯᱱᱟᱨ ᱜᱟᱹᱰᱤ ᱛᱮ ᱤᱫᱤ ᱟᱹᱜᱩ ᱠᱟᱛᱮ ᱱᱚᱣᱟ ᱵᱚᱱ ᱪᱤᱠᱟ ᱫᱟᱲᱮᱭᱟᱜᱼᱟ᱾ ᱟᱹᱰᱤ ᱡᱟᱹᱨᱩᱲ ᱜᱮᱭᱟ᱾ ᱥᱟᱶ ᱥᱟᱶᱛᱮ ᱪᱮᱫ ᱞᱮᱠᱟ ᱡᱤᱥᱩ ᱢᱟᱹᱥᱤ ᱵᱷᱟᱣᱱᱟᱛᱢᱚᱠ ᱞᱮᱠᱟᱛᱮ ᱜᱚᱲᱚᱣᱟᱜ ᱠᱚᱣᱟᱭ, ᱵᱷᱟᱣᱱᱟᱛᱢᱚᱠ ᱞᱮᱠᱟᱛᱮ ᱢᱟᱭᱟᱭᱮᱱᱟᱭ, ᱯᱟᱥᱮ ᱟᱵᱚᱣᱟᱜ ᱡᱤᱭᱚᱱ ᱨᱮᱦᱚᱸ ᱚᱱᱟ ᱜᱚᱲᱚ ᱵᱚᱱ ᱧᱟᱢ ᱫᱟᱲᱮᱭᱟᱜᱼᱟ᱾ ᱯᱟᱥᱮ ᱚᱱᱟ ᱡᱤᱱᱤᱥ ᱦᱮᱣᱟ ᱨᱮ ᱟᱹᱜᱩ ᱟᱹᱰᱤ ᱡᱟᱹᱨᱩᱲ ᱛᱟᱵᱚᱱᱟ᱾ ᱟᱹᱰᱤ ᱩᱛᱟᱹᱨ ᱦᱚᱲ ᱢᱩᱥᱠᱤᱞ ᱨᱮ ᱢᱮᱱᱟᱜ ᱠᱚᱣᱟ, ᱩᱱᱠᱩ ᱫᱚ ᱞᱟᱹᱭ ᱥᱟᱱᱟᱭᱮᱫ ᱠᱚᱣᱟ ᱟᱠᱚᱣᱟᱜ ᱫᱩᱠ, ᱡᱟᱦᱟᱸᱭ ᱴᱷᱮᱡ ᱞᱟᱹᱭ ᱡᱟᱹᱦᱤᱨ ᱥᱟᱱᱟᱭᱮᱫ ᱠᱚᱣᱟ᱾ ᱪᱮᱫ ᱛᱷᱚᱲᱟ ᱜᱟᱱ ᱥᱚᱢᱚᱭ ᱢᱮᱱᱟᱜ ᱛᱟᱵᱚᱱᱟ ᱡᱮ ᱩᱱᱠᱩ ᱞᱟᱹᱜᱤᱫ ᱛᱮ ᱛᱷᱚᱲᱟ ᱜᱟᱱ ᱵᱚᱱ ᱟᱸᱡᱚᱢ? ᱩᱱᱠᱩᱣᱟᱜ ᱪᱮᱫ ᱫᱩᱠ ᱦᱮᱱᱟᱜᱼᱟ, ᱩᱱᱠᱩᱣᱟᱜ ᱪᱮᱫ ᱢᱩᱥᱠᱤᱞ ᱨᱮ ᱩᱱᱠᱩ ᱢᱮᱱᱟᱜ ᱠᱚ, ᱪᱮ ᱚᱱᱟ ᱟᱸᱡᱚᱢ ᱞᱟᱹᱜᱤᱫ ᱛᱮ ᱥᱚᱢᱚᱭ ᱢᱮᱱᱟᱜᱼᱟ? ᱯᱟᱥᱮᱡ ᱥᱚᱢᱚᱭ ᱮᱢ ᱠᱟᱛᱮ ᱩᱱᱠᱩᱣᱟᱜ ᱵᱷᱟᱣᱱᱟ ᱨᱮ, ᱩᱱᱠᱩᱣᱟᱜ ᱚᱠᱟᱴᱟᱜ ᱤᱢᱳᱥᱚᱱᱟᱞ ᱫᱩᱠ ᱢᱮᱱᱟᱜ, ᱚᱱᱟ ᱵᱚᱱ ᱯᱟᱥᱮᱡ ᱵᱚᱱ ᱛᱷᱚᱲᱟ ᱜᱟᱱ ᱵᱚᱱ ᱦᱟᱞᱠᱟ ᱫᱟᱲᱮᱭᱟᱜᱼᱟ, ᱠᱚᱢ ᱫᱟᱲᱮᱭᱟᱜᱼᱟ ᱵᱚᱱ᱾ ᱟᱹᱰᱤ ᱡᱟᱹᱨᱩᱲ ᱜᱮᱭᱟ ᱡᱮ ᱤᱥᱥᱚᱨ ᱚᱠᱟᱴᱟᱜ ᱩᱫᱟᱦᱚᱨᱚᱱ ᱟᱵᱚ ᱛᱟᱞᱟᱨᱮ ᱥᱚᱫᱚᱨ ᱠᱮᱫᱟᱭ, ᱚᱱᱟ ᱵᱚᱱ ᱪᱤᱠᱟᱹᱭᱟ᱾ ᱠᱟᱹᱴᱤᱡ ᱠᱟᱹᱴᱤᱡ ᱠᱟᱹᱢᱤ ᱦᱚᱛᱮ ᱛᱮᱦᱚᱸ ᱱᱚᱣᱟ ᱵᱚᱱ ᱥᱚᱫᱚᱨ ᱫᱟᱲᱮᱭᱟᱜᱼᱟ ᱡᱮ ᱫᱤᱱᱟᱹᱢ ᱦᱤᱞᱳᱜ ᱤᱥᱥᱚᱨ ᱚᱠᱟᱴᱟᱜ ᱡᱤᱭᱚᱱ ᱧᱮᱞ ᱥᱟᱱᱟᱭᱮᱫᱮ ᱠᱟᱱᱟ, ᱚᱱᱟ ᱡᱤᱭᱚᱱᱤᱧ ᱠᱷᱮᱢᱟᱣ ᱫᱟᱲᱮᱭᱟᱜᱼᱟ᱾ ᱟᱫᱚ ᱱᱤᱭᱟᱹ ᱦᱩᱰᱤᱧ ᱠᱟᱛᱷᱟ ᱨᱚᱲ ᱠᱟᱛᱮ ᱜᱤᱧ ᱢᱩᱪᱟᱹᱫ ᱫᱟ᱾ ᱫᱮᱞᱟ, ᱤᱥᱥᱚᱨ ᱴᱷᱮᱱ ᱵᱚᱱ ᱥᱩᱨᱩᱜᱼᱟ, ᱤᱥᱥᱚᱨᱟᱜ ᱛᱤᱨᱮ ᱟᱯᱱᱟᱨᱟᱜ ᱡᱤᱭᱚᱱ ᱵᱚᱱ ᱥᱩᱯᱨᱩᱫᱟ᱾ ᱡᱮᱢᱚᱱ ᱪᱮᱫ ᱞᱮᱠᱟ ᱩᱱᱤᱭ ᱢᱮᱱ ᱠᱮᱫ ᱡᱮ ᱚᱠᱟᱴᱟᱜ ᱮ ᱮᱨᱟ, ᱩᱱᱤ ᱫᱚ ᱤᱱᱟᱹ ᱜᱮᱭᱮ ᱤᱨᱟ᱾ ᱵᱷᱟᱹᱜᱟᱱ ᱜᱮᱭᱟ ᱠᱚ ᱡᱟᱦᱟᱸᱭ ᱫᱚᱠᱚ ᱢᱟᱭᱟᱜ ᱠᱟᱱ, ᱩᱱᱠᱩ ᱫᱚ ᱢᱟᱭᱟᱜ ᱠᱚ ᱧᱟᱢᱟ᱾ ᱤᱥᱥᱚᱨ ᱟᱡ ᱛᱮᱫ ᱜᱮ ᱟᱭᱟᱜ ᱢᱟᱭᱟᱜ ᱮ ᱮᱢᱟ ᱵᱚᱱᱟ, ᱟᱭᱟᱜ ᱢᱟᱭᱟᱜ ᱮ ᱫᱟᱱ ᱟᱵᱚᱱᱟ᱾ ᱟᱨ ᱤᱥᱥᱚᱨᱟᱜ ᱢᱟᱭᱟᱜ ᱧᱟᱢ ᱫᱚ ᱟᱹᱰᱤ ᱵᱷᱟᱹᱜᱟᱱ ᱜᱮᱭᱟ᱾ ᱤᱥᱥᱚᱨ ᱵᱟᱵᱟ ᱟᱵᱚᱭ ᱜᱚᱲᱚ ᱟᱵᱚᱱ ᱢᱟ᱾ ᱫᱮᱞᱟ ᱵᱚᱱ ᱠᱚᱭᱟ᱾ ᱥᱟᱱᱟᱢ ᱫᱟᱲᱮᱭᱟᱱ ᱪᱚᱴ ᱥᱮᱨᱢᱟ ᱨᱮ ᱢᱮᱱᱟᱢ, ᱫᱟᱭᱟ ᱟᱨ ᱫᱩᱞᱟᱹᱲ ᱛᱮᱢ ᱯᱮᱨᱮᱡ ᱜᱮᱭᱟᱢ ᱤᱥᱥᱚᱨ ᱵᱟᱵᱟ, ᱟᱨ ᱜᱩᱱᱢᱟᱱ ᱡᱚᱦᱟᱨ ᱞᱮ ᱮᱢᱟᱢ ᱠᱟᱱᱟ᱾ ᱢᱟᱭᱟᱜ ᱛᱮᱢ ᱯᱮᱨᱮᱡ ᱜᱮᱭᱟ ᱯᱨᱚᱵᱷᱩ, ᱢᱟᱭᱟ ᱟᱞᱮ ᱢᱮ᱾ ᱮᱱᱛᱮ ᱟᱞᱮᱭᱟᱜ ᱡᱤᱵᱚᱱ ᱨᱮ ᱟᱢᱟᱜ ᱢᱟᱭᱟᱜ ᱨᱮᱭᱟᱜ ᱡᱟᱹᱨᱩᱲ ᱢᱮᱱᱟᱜ ᱛᱟᱞᱮᱭᱟ᱾ ᱜᱚᱲᱚ ᱟᱞᱮ ᱢᱮ, ᱡᱮᱢᱚᱱ ᱯᱨᱚᱵᱷᱩ ᱥᱚᱢᱟᱡᱽ ᱨᱮ ᱟᱢᱟᱜ ᱜᱩᱱ ᱥᱚᱫᱚᱨ ᱞᱟᱹᱜᱤᱫ ᱛᱮ ᱟᱢ ᱟᱞᱮᱢ ᱵᱟᱪᱷᱟᱣ ᱠᱟᱜ ᱞᱮᱭᱟ᱾ ᱚᱱᱟ ᱞᱮᱠᱟᱛᱮ ᱯᱨᱚᱵᱷᱩ ᱱᱚᱣᱟ ᱫᱷᱟᱹᱨᱛᱤ ᱨᱮ ᱚᱱᱠᱟᱱᱟᱜ ᱡᱤᱭᱚᱱ ᱞᱮ ᱠᱷᱮᱢᱟᱣ ᱫᱟᱲᱮᱭᱟᱜᱼᱟ᱾ ᱮ ᱯᱨᱚᱵᱷᱩ, ᱫᱮ ᱟᱢ ᱜᱮ ᱟᱞᱮ ᱢᱤᱢᱤᱫ ᱠᱚ ᱥᱟᱶᱛᱮ ᱛᱟᱦᱮᱱ ᱢᱮ᱾ ᱟᱢᱟᱜ ᱡᱤᱣᱮᱫ ᱠᱟᱛᱷᱟ ᱠᱚᱞᱮ ᱟᱸᱡᱚᱢ ᱟᱠᱟᱫᱟ, ᱜᱚᱲᱚ ᱟᱞᱮ ᱢᱮ ᱡᱮᱢᱚᱱ ᱯᱨᱚᱵᱷᱩ ᱡᱟᱦᱟᱱᱟᱜ ᱵᱟᱝ ᱡᱟᱦᱟᱱᱟᱜ ᱢᱤᱫᱴᱮᱡ ᱚᱱᱠᱟᱱᱟᱜ ᱵᱷᱟᱹᱜᱤᱭᱟᱜ ᱢᱤᱫᱴᱮᱡ ᱠᱟᱫᱟᱢ ᱞᱮ ᱩᱴᱷᱟᱹᱣ ᱫᱟᱲᱮᱭᱟᱜᱼᱟ, ᱢᱤᱫᱴᱮᱡ ᱛᱟᱲᱟᱢ ᱞᱮ ᱞᱟᱦᱟ ᱫᱟᱲᱮᱭᱟᱜᱼᱟ᱾ ᱟᱨ ᱚᱱᱠᱟ ᱞᱮᱠᱟᱛᱮ ᱞᱟᱦᱟᱱᱛᱤ ᱥᱮᱫ ᱚᱠᱟᱴᱟᱜ ᱫᱚ ᱟᱢᱟᱜ ᱨᱟᱡᱽ, ᱟᱢᱟᱜ ᱫᱟᱲᱮ ᱛᱮᱞᱮ ᱪᱤᱠᱟ ᱫᱟᱲᱮᱭᱟᱜᱼᱟ, ᱯᱨᱚᱵᱷᱩ ᱟᱢ ᱜᱮ ᱟᱞᱮᱢ ᱜᱚᱲᱚ ᱞᱮᱭᱟ᱾ ᱯᱨᱚᱵᱷᱩ, ᱢᱤᱫᱴᱮᱡ ᱱᱟᱣᱟ ᱡᱤᱭᱚᱱ ᱚᱠᱟᱴᱟᱜ ᱞᱮ ᱧᱟᱢ ᱟᱠᱟᱫ, ᱮᱴᱟᱜ ᱦᱚᱲ ᱠᱚ ᱞᱟᱹᱜᱤᱫ ᱦᱚᱸ ᱡᱮᱢᱚᱱ ᱞᱮ ᱥᱚᱫᱚᱨ ᱫᱟᱲᱮᱭᱟᱜ, ᱜᱚᱲᱚ ᱟᱞᱮ ᱢᱮ ᱯᱨᱚᱵᱷᱩ᱾ ᱱᱤᱭᱟᱹ ᱦᱩᱰᱤᱧ ᱠᱟᱛᱷᱟ ᱠᱚ ᱦᱚᱛᱮ ᱛᱮ ᱟᱞᱮᱭᱟᱜ ᱢᱚᱱᱮ ᱚᱱᱛᱚᱨ ᱠᱚ ᱯᱨᱚᱵᱷᱩ ᱟᱨᱦᱚᱸ ᱵᱟᱹᱲᱛᱤ ᱵᱷᱚᱨ ᱟᱞᱮ ᱢᱮ᱾ ᱥᱚᱱᱚᱛ ᱡᱤᱣᱤ ᱦᱚᱛᱮ ᱛᱮ ᱟᱨᱦᱚᱸ ᱠᱷᱟᱸᱫᱽᱨᱤᱝ ᱥᱮᱫ ᱞᱮ ᱪᱟᱞᱟᱣ ᱫᱟᱲᱮᱭᱟᱜ ᱟᱨ ᱞᱮ ᱵᱩᱡᱷᱟᱹᱣ ᱫᱟᱲᱮᱭᱟᱜ, ᱜᱚᱲᱚ ᱟᱞᱮ ᱢᱮ᱾ ᱵᱮᱣᱦᱟᱨ ᱞᱮ ᱟᱹᱜᱩ ᱫᱟᱲᱮᱭᱟᱜ, ᱚᱱᱟᱨᱮ ᱯᱨᱚᱵᱷᱩ ᱜᱚᱲᱚ ᱟᱞᱮ ᱢᱮ᱾ ᱵᱟᱹᱲᱛᱤ ᱪᱮᱫ ᱞᱮ ᱠᱚᱭᱟ? ᱦᱩᱰᱤᱧ ᱱᱮᱦᱚᱨ ᱠᱚᱭ ᱡᱚᱝ ᱞᱮ ᱠᱚᱭᱮᱜ ᱠᱟᱱᱟ ᱵᱟᱵᱟᱧᱪᱟᱣᱤᱡ ᱯᱨᱚᱵᱷᱩ ᱡᱤᱥᱩ ᱢᱟᱹᱥᱤ ᱧᱩᱛᱩᱢ ᱛᱮ᱾ ᱟᱢᱮᱱ᱾ ᱟᱨ ᱢᱤᱫ ᱫᱚᱢ ᱡᱚᱛᱚ ᱠᱚ ᱡᱤᱥᱩ ᱢᱟᱨᱟᱝ᱾ ᱟᱫᱚ ᱪᱮᱫ ᱞᱮᱠᱟ ᱛᱮᱦᱮᱧᱟᱜ ᱠᱟᱛᱷᱟ ᱠᱚᱵᱚᱱ ᱟᱸᱡᱚᱢ ᱠᱮᱫ, ᱚᱱᱟ ᱞᱮᱠᱟᱛᱮ ᱡᱩᱫᱤ ᱟᱯᱮᱭᱟᱜ ᱢᱚᱱᱮ ᱨᱮ ᱚᱱᱠᱟᱱᱟᱜ ᱜᱚᱲᱚᱜ ᱨᱮᱭᱟᱜ ᱡᱩᱫᱤ ᱥᱟᱱᱟ ᱠᱚ ᱢᱮᱱᱟᱜ ᱛᱟᱯᱮ ᱠᱷᱟᱡ, ᱦᱳᱯ ᱯᱷᱚᱨ ᱥᱟᱱᱛᱷᱟᱞ ᱨᱮᱱᱟᱜ ᱢᱤᱫᱴᱮᱡ ᱢᱚᱴᱚ ᱦᱮᱱᱟᱜᱼᱟ ᱡᱮ ᱥᱟᱹᱫᱷᱤᱱ ᱥᱚᱱᱚᱛ ᱥᱟᱱᱛᱷᱟᱞ ᱥᱚᱢᱟᱡᱽ᱾ ᱟᱫᱚ ᱚᱱᱟ ᱞᱟᱹᱜᱤᱫ ᱛᱮ ᱟᱹᱰᱤ ᱩᱛᱟᱹᱨ ᱚᱱᱠᱟᱱᱟᱜ ᱞᱮ ᱦᱩᱫᱤᱥ ᱫᱟ, ᱪᱮᱫ ᱞᱮᱠᱟᱛᱮ ᱥᱚᱢᱟᱡᱽ ᱨᱮ ᱵᱚᱱ ᱜᱚᱲᱚ ᱫᱟᱲᱮ ᱠᱚᱣᱟ᱾ ᱟᱨ ᱡᱩᱫᱤ ᱟᱯᱮ ᱦᱚᱸ ᱟᱯᱮᱭᱟᱜ ᱴᱟᱠᱟ ᱯᱚᱭᱥᱟ ᱛᱮ ᱡᱩᱫᱤ ᱜᱚᱲᱚ ᱯᱮ ᱢᱮᱱᱮᱫ ᱠᱟᱱ ᱠᱷᱟᱡ, QR code ᱟᱯᱮ ᱯᱮ ᱧᱮᱞ ᱧᱟᱢ ᱫᱟ, ᱯᱮ ᱱᱤᱛᱚᱜ ᱯᱮ ᱧᱮᱞᱟ, ᱥᱮ ᱦᱩᱭ ᱫᱟᱲᱮᱭᱟᱜᱼᱟ ᱞᱟᱦᱟ ᱨᱮᱯᱮ ᱧᱮᱞ ᱟᱠᱟᱫᱟ, ᱫᱟᱭᱟ ᱠᱟᱛᱮ ᱚᱱᱟᱨᱮ ᱠᱚᱭ ᱡᱚᱝ ᱥᱮᱞᱮᱫ ᱟᱯᱮᱭᱟᱜ ᱢᱚᱱᱮ ᱚᱱᱛᱚᱨ ᱨᱮ ᱤᱥᱥᱚᱨ ᱵᱟᱵᱟ ᱚᱠᱟᱴᱟᱜ ᱞᱟᱹᱜᱤᱫ ᱛᱮ ᱪᱮᱫ ᱢᱮᱱ ᱠᱟᱛᱮ ᱯᱟᱥᱮ ᱟᱹᱭᱩᱨ ᱟᱯᱮ ᱠᱟᱱ ᱠᱷᱟᱡ, ᱫᱟᱭᱟ ᱠᱟᱛᱮ ᱯᱷᱳᱱ ᱯᱮ ᱦᱚᱛᱮ ᱛᱮ ᱥᱮ ᱡᱟᱦᱟᱸ ᱞᱮᱠᱟᱛᱮ ᱟᱯᱮ ᱱᱚᱣᱟ ᱨᱮᱯᱮ ᱫᱟᱱ ᱫᱟᱲᱮᱭᱟᱜᱼᱟ᱾ ᱟᱯᱮᱭᱟᱜ ᱯᱚᱭᱥᱟ ᱡᱮᱢᱚᱱ ᱤᱥᱥᱚᱨᱟᱜ ᱨᱟᱡᱽ ᱞᱟᱹᱜᱤᱫ, ᱢᱮᱛᱟᱜ ᱢᱮ, ᱥᱚᱢᱟᱡᱽ ᱨᱮ ᱢᱤᱫᱴᱮᱡ ᱵᱮᱦᱛᱟᱨ ᱡᱤᱭᱚᱱ ᱟᱹᱜᱩᱭ ᱞᱟᱹᱜᱤᱫ ᱛᱮ ᱱᱚᱣᱟ ᱯᱚᱭᱥᱟ ᱦᱚᱛᱮ ᱛᱮ ᱡᱮᱢᱚᱱ ᱠᱟᱹᱢᱤ ᱦᱩᱭ ᱫᱟᱲᱮᱭᱟᱜ, ᱟᱵᱚᱣᱟᱜ ᱥᱚᱢᱟᱡᱽ ᱡᱮᱢᱚᱱ ᱵᱚᱫᱚᱞᱚᱜ ᱥᱮᱫ ᱵᱚᱱ ᱧᱮᱞ ᱫᱟᱲᱮᱭᱟᱜ, ᱢᱤᱫᱴᱮᱱ ᱱᱟᱣᱟ ᱥᱤᱨᱡᱚᱱ ᱠᱟᱱ ᱚᱱᱠᱟᱱᱟᱜ ᱥᱚᱢᱟᱡᱽ ᱵᱚᱱ ᱧᱮᱞ ᱫᱟᱲᱮᱭᱟᱜ᱾ ᱫᱟᱭᱟ ᱠᱟᱛᱮ ᱤᱥᱚᱨ ᱵᱟᱵᱟ ᱚᱠᱟᱴᱟᱜ ᱟᱯᱮᱭᱟᱜ ᱢᱚᱱᱮ ᱚᱱᱛᱚᱨ ᱨᱮ ᱞᱟᱹᱭᱮᱫ ᱠᱟᱱ, ᱡᱟᱦᱟᱸ ᱛᱤᱱᱟᱹᱜ ᱜᱮ ᱫᱟᱱ ᱮᱢᱚᱜ ᱯᱮ᱾ ᱱᱤᱭᱟᱹ ᱦᱩᱰᱤᱧ ᱠᱟᱛᱷᱟ ᱨᱚᱲ ᱠᱟᱛᱮᱧ ᱢᱩᱪᱟᱹᱫ ᱫᱟ᱾ ᱟᱯᱮ ᱡᱚᱛᱚ ᱠᱚ ᱡᱤᱥᱩ ᱢᱟᱨᱟᱝ ᱟᱨ ᱢᱤᱫ ᱫᱚᱢ᱾ ᱡᱤᱥᱩ ᱨᱮᱭᱟᱜ ᱫᱟᱲᱮ ᱧᱩᱛᱩᱢ, ᱫᱩᱠ ᱛᱮ ᱛᱮᱱᱟᱨ ᱵᱷᱟᱵᱽᱱᱟ ᱦᱚᱸ᱾ ᱥᱟᱱᱟᱢ ᱥᱮᱫ ᱛᱮ, ᱚᱱᱟ ᱨᱮᱜᱮ ᱵᱷᱚᱨᱥᱟ ᱛᱟᱢ᱾ ᱧᱩᱛᱩᱢ ᱛᱟᱭ ᱛᱤᱱᱟᱹᱜ ᱡᱷᱩᱠ, ᱚᱛ ᱨᱮ ᱟᱥᱟ ᱥᱮᱨᱢᱟ ᱦᱟᱹᱱ᱾ ᱧᱩᱛᱩᱢ ᱛᱟᱭ ᱛᱤᱱᱟᱹᱜ ᱡᱷᱩᱠ, ᱚᱛ ᱨᱮ ᱟᱥᱟ ᱥᱮᱨᱢᱟ ᱦᱟᱹᱱ᱾ ᱡᱤᱥᱩ ᱨᱮᱭᱟᱜ ᱧᱩᱛᱩᱢ ᱡᱟᱣᱜᱮ ᱫᱷᱤᱨᱤ ᱠᱟᱱᱟ ᱢᱩᱦᱤᱢ ᱨᱮ᱾ ᱟᱹᱛᱤᱨ ᱟᱣᱛᱟᱱ ᱵᱤᱰᱟᱹᱣ ᱞᱮᱱ ᱨᱮ, ᱠᱚᱭ ᱢᱮ ᱩᱱᱤ ᱧᱩᱛᱩᱢ ᱛᱮ᱾ ᱧᱩᱛᱩᱢ ᱛᱟᱭ ᱛᱤᱱᱟᱹᱜ ᱡᱷᱩᱠ, ᱚᱛ ᱨᱮ ᱟᱥᱟᱨ ᱥᱮᱨᱢᱟ ᱦᱟᱹᱱ᱾ ᱧᱩᱛᱩᱢ ᱛᱟᱭ ᱛᱤᱱᱟᱹᱜ ᱡᱷᱩᱠ, ᱚᱛ ᱨᱮ ᱟᱥᱟᱨ ᱥᱮᱨᱢᱟ ᱦᱟᱹᱱ᱾ ᱡᱤᱥᱩ ᱨᱮᱭᱟᱜ ᱫᱩᱞᱟᱹᱲ ᱧᱩᱛᱩᱢ, ᱢᱚᱱ ᱜᱮ ᱨᱟᱹᱥᱠᱟᱹ ᱛᱮ ᱪᱟᱯᱮ᱾ ᱫᱩᱠ ᱟᱨ ᱰᱟᱹᱱᱰᱤ ᱚᱴᱟᱝᱚᱜᱼᱟ, ᱥᱟᱶᱛᱮ ᱟᱡ ᱢᱮᱱᱟᱭ ᱜᱮᱭᱟ᱾ ᱧᱩᱛᱩᱢ ᱛᱟᱭ ᱛᱤᱱᱟᱹᱜ ᱡᱷᱩᱠ, ᱚᱛ ᱨᱮ ᱟᱥᱟ ᱥᱮᱨᱢᱟ ᱦᱟᱹᱱ᱾ ᱧᱩᱛᱩᱢ ᱛᱟᱭ ᱛᱤᱱᱟᱹᱜ ᱡᱷᱩᱠ, ᱚᱛ ᱨᱮ ᱟᱥᱟ ᱥᱮᱨᱢᱟ ᱦᱟᱹᱱ᱾ ᱡᱤᱥᱩ ᱧᱩᱛᱩᱢ ᱫᱚᱦᱟᱭᱟ ᱢᱮ, ᱡᱤᱥᱩ ᱴᱷᱮᱱ ᱛᱟᱵᱮᱨᱚᱜ ᱢᱮ᱾ ᱱᱟᱯᱟᱭ ᱛᱩᱨ